ᱱᱚᱸᱰᱮ ᱠᱷᱚᱡ ᱫᱚ ᱯᱩᱨᱟᱹ ᱥᱤᱛᱩᱝ ᱦᱤᱡᱩᱜᱼᱟ, ᱥᱤᱛᱩᱝ ᱮ ᱧᱟᱢᱟᱭ ᱱᱚᱸᱰᱮ ᱫᱚ ᱦᱟᱸᱜ᱾ ᱱᱚᱣᱟ ᱯᱩᱨᱟᱹ ᱨᱚᱦᱚᱲ ᱩᱛᱟᱹᱨᱚᱜᱼᱟ᱾ ᱢᱟᱥᱮ, ᱢᱟᱥᱮ, ᱠᱷᱟᱱᱛᱟ ᱟᱨᱦᱚᱸᱧ ᱛᱟᱥᱮ ᱠᱟᱜᱼᱟ, ᱚᱱᱟ ᱟᱨᱦᱚᱸ ᱨᱚᱦᱚᱲ ᱩᱛᱟᱹᱨ᱾ ᱪᱮᱫ ᱠᱚᱢ ᱛᱟᱥᱮᱭᱟ? ᱱᱚᱜᱼᱚᱭ ᱱᱚᱣᱟ ᱠᱚ ᱠᱟᱹᱴᱤᱡ ᱱᱚᱜ ᱟᱹᱰᱤ ᱜᱟᱱ ᱡᱚᱸᱫᱽᱨᱟ ᱞᱮᱱᱟ, ᱵᱩᱡᱷᱟᱹᱣ᱾ ᱟᱪᱪᱷᱟ᱾ ᱱᱚᱣᱟ ᱠᱚ ᱠᱟᱹᱴᱤᱡ ᱤᱧ ᱪᱟᱯᱟ ᱵᱟᱲᱟ ᱠᱮᱫ ᱛᱮ ᱠᱷᱟᱱᱛᱟ ᱠᱚ ᱛᱮᱦᱮᱧ ᱠᱟᱹᱴᱤᱡ ᱤᱧ ᱚᱰᱚᱠ ᱧᱚᱜ ᱠᱟᱜᱼᱟ ᱵᱟᱦᱨᱮ ᱥᱮᱫ᱾ ᱩᱞ ᱢᱟᱹᱞᱤᱠ, ᱟᱹᱵᱤᱱ ᱫᱚ ᱚᱠᱟ ᱥᱮᱱ ᱱᱚᱛᱮ ᱟᱞᱮ ᱚᱠᱟ ᱥᱮᱫ ᱫᱚ ᱵᱟᱝᱟ, ᱟᱢ ᱴᱷᱮᱱ ᱜᱤᱧ ᱦᱮᱡ ᱟᱠᱟᱱᱟ᱾ ᱢᱟᱲᱟᱝ ᱫᱷᱟᱣ ᱢᱟ ᱡᱟᱦᱟᱸ ᱱᱩᱠᱩ ᱠᱚᱲᱟ ᱠᱚ ᱵᱮᱭᱢᱟᱱ ᱠᱤᱫᱤᱧᱟ, ᱚᱱᱟ ᱢᱟ ᱞᱟᱹᱭ ᱢᱟ ᱵᱟᱝ ᱜᱟᱱᱚᱜᱼᱟ᱾ ᱩᱞ ᱠᱚᱠᱚ ᱟᱹᱠᱷᱨᱤᱧ ᱠᱩᱢᱵᱽᱲᱩ ᱠᱮᱜᱼᱟ, ᱵᱩᱡᱷᱟᱹᱣ ᱥᱮ? ᱚᱱᱟ ᱠᱟᱛᱷᱟ ᱢᱟ ᱟᱸᱡᱚᱢ ᱞᱮᱱ ᱜᱮᱭᱟ, ᱩᱱᱠᱩ ᱢᱟ ᱦᱟᱱᱮ ᱤᱭᱟᱹ ᱠᱮᱜᱼᱟ ᱠᱚ, ᱦᱟᱱᱮ ᱩᱞ ᱠᱚ ᱡᱚᱛᱚ ᱛᱤᱭᱳᱜ ᱠᱟᱛᱮ ᱠᱚ ᱟᱹᱠᱷᱨᱤᱧ ᱠᱮᱜᱼᱟ, ᱵᱟᱥᱮ? ᱟᱹᱠᱷᱨᱤᱧ ᱪᱟᱵᱟ ᱠᱮᱫ ᱵᱟᱪᱚ ᱛᱟᱠᱚ᱾ ᱤᱧ ᱢᱟ ᱠᱚᱢ ᱜᱤᱧ ᱧᱟᱢ ᱠᱮᱫ, ᱞᱚᱥ, ᱯᱩᱨᱟᱹ ᱞᱚᱥ ᱮᱱᱟ᱾ ᱤᱧ ᱦᱚᱧ ᱪᱟᱞᱟᱣ ᱞᱮᱱᱟ ᱢᱤᱫ ᱫᱤᱱ ᱠᱚᱠᱚᱭ ᱜᱮ, ᱢᱤᱫᱴᱟᱝ ᱦᱚᱸ ᱵᱟᱠᱚ ᱮᱢᱟᱫᱤᱧᱟ᱾ ᱵᱟᱯᱟ᱾ ᱟᱫᱚ ᱪᱮᱫ ᱤᱧ ᱢᱮᱱᱮᱫᱼᱟ ᱢᱟᱥᱮ? ᱟᱯᱮ ᱱᱤᱭᱟᱹ ᱫᱮᱠᱷᱟ ᱱᱚᱣᱟ ᱟᱹᱛᱩ ᱵᱟᱹᱦᱩ ᱠᱩᱲᱤ, ᱟᱢ ᱜᱮ ᱱᱟᱦᱟᱜ ᱞᱤᱰᱟᱨ᱾ ᱚᱱᱟ ᱠᱷᱟᱹᱛᱤᱨ ᱤᱧ ᱟᱢ ᱥᱮᱫ ᱜᱤᱧ ᱦᱮᱡ ᱟᱠᱟᱱᱟ, ᱵᱩᱡᱷᱟᱹᱣ᱾ ᱟᱹᱰᱤ ᱪᱚᱨᱚᱠ ᱵᱩᱫᱷᱤ, ᱟᱹᱰᱤ ᱪᱚᱨᱚᱠ ᱵᱩᱫᱷᱤ᱾ ᱤᱧ ᱫᱟᱭᱤᱛᱛᱚ, ᱢᱤᱫ ᱫᱷᱟᱣ ᱤᱧ ᱫᱟᱭᱤᱛᱛᱚ ᱤᱢᱟᱹᱧ ᱢᱮ, ᱢᱟᱹᱞᱤᱠ᱾ ᱦᱚᱸ, ᱦᱚᱸ, ᱦᱚᱸ᱾ ᱱᱤᱭᱟᱹ ᱯᱚᱨᱮ ᱧᱮᱞ ᱢᱮ, ᱚᱠᱟ ᱞᱮᱠᱟᱧ ᱠᱷᱮᱞᱮᱜᱼᱟ ᱦᱟᱸᱜ, ᱚᱸᱰᱮ ᱵᱟᱠᱚ ᱴᱷᱤᱠᱟᱹ ᱠᱟᱹᱫᱤᱧᱟ᱾ ᱚᱱᱟ ᱠᱷᱟᱹᱛᱤᱨ ᱛᱮᱜᱮ ᱛᱚ ᱟᱢ ᱴᱷᱮᱱ ᱤᱧ ᱦᱮᱡ ᱥᱮᱴᱮᱨ ᱟᱠᱟᱱ᱾ ᱥᱩᱨ ᱦᱚᱸ ᱵᱟᱠᱚ ᱥᱩᱨᱩᱜᱼᱟ, ᱢᱤᱫᱴᱟᱝ ᱥᱤᱠᱲᱤᱡ ᱦᱚᱸ ᱥᱤᱠᱲᱤᱡ ᱵᱟᱹᱧ ᱥᱩᱨ ᱦᱚᱪᱚᱣᱟᱭᱟ᱾ ᱢᱟ, ᱟᱹᱰᱤ ᱱᱟᱯᱟᱭ ᱠᱟᱛᱷᱟ, ᱦᱳᱭ, ᱦᱳᱭ᱾ ᱱᱚᱝᱠᱟᱧ ᱡᱚᱛᱚᱱᱟ, ᱦᱚᱸ᱾ ᱟᱹᱰᱤ ᱪᱚᱨᱚᱠᱤᱧ ᱡᱚᱛᱚᱱᱟ᱾ ᱟᱫᱚ ᱴᱷᱤᱠ ᱜᱮᱭᱟ, ᱟᱹᱵᱤᱱ ᱢᱟᱲᱟᱝᱚᱜ ᱵᱤᱱ, ᱵᱩᱡᱷᱟᱹᱣ, ᱤᱧ ᱨᱮᱱ ᱴᱤᱢ ᱵᱟᱝᱟ ᱥᱮ? ᱟᱪᱪᱷᱟ, ᱦᱚᱸ᱾ ᱠᱟᱹᱴᱤᱡ ᱤᱧ ᱨᱚᱯᱚᱲ ᱵᱟᱲᱟ ᱞᱮᱠᱚ ᱜᱮ᱾ ᱦᱳ᱾ ᱚᱠᱟ ᱞᱮᱠᱟ ᱪᱮᱫ ᱠᱚ, ᱤᱱᱟᱹ ᱯᱚᱨᱮ ᱟᱞᱮ ᱦᱚᱸ ᱚᱱᱛᱮ ᱵᱟᱜᱟᱱ ᱥᱮᱫ ᱞᱮ ᱪᱟᱞᱟᱜᱼᱟ᱾ ᱦᱚᱸ, ᱦᱚᱸ, ᱴᱷᱤᱠ ᱜᱮᱭᱟ, ᱴᱷᱤᱠ ᱜᱮᱭᱟ ᱛᱚᱵᱮ, ᱦᱮᱸ᱾ ᱟᱹᱵᱤᱱ ᱢᱟᱲᱟᱝ ᱦᱟᱛᱟᱲᱚᱜ᱾ ᱦᱚᱸ, ᱴᱷᱤᱠ ᱜᱮᱭᱟ, ᱤᱧ ᱚᱱᱟ ᱩᱞ ᱵᱟᱜᱟᱱ ᱥᱮᱫ ᱚᱱᱛᱮ ᱨᱮᱵᱚᱱ ᱧᱮᱯᱮᱞᱟ᱾ ᱟᱪᱪᱷᱟ, ᱴᱷᱤᱠ ᱜᱮᱭᱟ ᱛᱚᱵᱮ᱾ ᱥᱚᱲᱚᱠ ᱫᱷᱟᱨᱮ ᱨᱮ ᱛᱟᱦᱮᱸ ᱠᱚᱜ ᱵᱤᱱ᱾ ᱦᱳᱭ, ᱦᱳᱭ, ᱦᱳᱭ᱾ ᱴᱷᱤᱠ ᱜᱮᱭᱟ, ᱦᱚᱸ, ᱢᱟᱲᱟᱝ ᱵᱤᱱ ᱫᱚ᱾ ᱦᱚᱸ, ᱦᱚᱸ, ᱴᱷᱤᱠ ᱜᱮᱭᱟ ᱛᱚᱵᱮ, ᱢᱟ, ᱦᱮᱸ᱾ ᱮ ᱵᱟᱯᱟ, ᱟᱹᱰᱤ ᱢᱟᱨᱟᱝ ᱴᱮᱱᱥᱚᱱ ᱪᱟᱵᱟᱭᱮᱱ ᱛᱤᱧᱟ᱾ ᱢᱟᱱᱮ ᱩᱞ ᱱᱚᱣᱟ ᱵᱟᱜᱟᱱ ᱨᱮᱱᱟᱜ ᱡᱩᱫᱤ ᱤᱧ ᱠᱚᱱᱴᱨᱟᱠᱴ ᱤᱧ ᱧᱟᱢ ᱜᱚᱫ ᱠᱟᱜᱼᱟ, ᱯᱩᱭᱥᱟᱹ ᱟᱨ ᱯᱩᱭᱥᱟᱹ, 2 ᱪᱟᱸᱫᱚ ᱫᱚ ᱴᱮᱱᱥᱚᱱ ᱵᱟᱹᱱᱩᱜᱼᱟ᱾ ᱩᱞ ᱵᱤᱞᱤᱜ ᱫᱷᱟᱹᱵᱤᱡ ᱯᱩᱨᱟᱹ ᱟᱹᱰᱤ ᱵᱷᱟᱹᱜᱤᱭᱮᱱᱟ᱾ ᱱᱤᱭᱟᱹ ᱫᱷᱟᱣ ᱫᱚ ᱟᱪᱟᱨᱤᱧ ᱵᱮᱱᱟᱣᱟ, ᱟᱹᱣᱥᱤᱧ ᱵᱮᱱᱟᱣᱟ, ᱤᱱᱟᱹ ᱯᱚᱨᱮ 100ᱧ ᱟᱹᱠᱷᱨᱤᱧᱟ ᱥᱚᱠᱛᱚ, ᱴᱷᱤᱠ᱾ ᱱᱚᱣᱟ ᱦᱚᱸ ᱟᱯᱮᱭᱟᱜ ᱜᱮ? ᱦᱳᱭ, ᱦᱳᱭ, ᱱᱚᱣᱟ ᱡᱷᱚᱛᱚ᱾ ᱱᱚᱣᱟ ᱯᱮ ᱧᱮᱞᱮᱜᱼᱟ ᱛᱚ ᱚᱠᱟ ᱞᱮᱠᱟ ᱵᱟᱦᱟ? ᱱᱚᱣᱟ ᱠᱚ ᱵᱟ, ᱱᱚᱣᱟ ᱠᱚ᱾ ᱦᱳᱭ, ᱦᱳᱭ᱾ ᱚᱱᱟ ᱡᱚ ᱠᱚᱯᱮ ᱧᱮᱞᱮᱜᱼᱟ ᱛᱚ, ᱱᱮᱥ ᱚᱠᱟ ᱞᱮᱠᱟ ᱡᱚ ᱟᱠᱟᱱᱟ? ᱱᱤᱭᱟᱹ ᱫᱷᱟᱣ ᱫᱚ ᱟᱹᱰᱤ ᱡᱳᱨ ᱡᱚ ᱟᱠᱟᱱᱟ᱾ ᱦᱳᱭ᱾ ᱦᱟᱯᱮ᱾ ᱠᱷᱟᱹᱞᱤ ᱱᱤᱛ ᱠᱷᱚᱡ ᱜᱮ ᱱᱩᱭ ᱫᱚ ᱯᱩᱭᱥᱟᱹ ᱠᱟᱹᱴᱤ ᱛᱟᱭ ᱵᱤᱱ ᱱᱩᱭ᱾ ᱯᱩᱭᱥᱟᱹ ᱵᱟᱹᱧ ᱩᱛᱟᱹᱨ ᱟᱯᱮᱭᱟ ᱚᱱᱠᱟ ᱠᱷᱟᱱ ᱫᱚ᱾ ᱵᱩᱡᱷᱟᱹᱣ? ᱧᱮᱞ ᱜᱤᱧ ᱧᱮᱞᱮᱫ ᱛᱟᱦᱮᱸᱫ, ᱦᱮᱸ? ᱧᱮᱞ ᱜᱤᱧ ᱧᱮᱞᱮᱫ ᱛᱟᱦᱮᱸᱫ᱾ ᱟᱫᱚ ᱟᱸᱡᱚᱢ ᱵᱤᱱ, ᱟᱹᱵᱤᱱ ᱦᱚᱸ ᱟᱸᱡᱚᱢ ᱵᱤᱱ ᱱᱚᱛᱮ᱾ ᱦᱮᱸ, ᱦᱮᱸ᱾ ᱞᱟᱹᱭ ᱵᱤᱱ᱾ ᱢᱤᱢᱤᱫ ᱫᱷᱟᱨᱮ ᱠᱟᱱᱟ ᱠᱤᱱ᱾ ᱱᱚᱜᱼᱚ ᱱᱚᱝᱠᱟ ᱫᱟᱨᱮ ᱠᱚᱧ ᱫᱮᱠᱷᱟᱣᱟᱫ ᱯᱮᱭᱟ᱾ ᱦᱮᱸ᱾ ᱵᱩᱡᱷᱟᱹᱣ? ᱱᱚᱣᱟ ᱡᱮᱛᱠᱤ ᱫᱷᱟᱨᱮ ᱯᱟᱥᱮ ᱧᱮᱞᱚᱜ ᱠᱟᱱᱟ, ᱱᱚᱣᱟ ᱠᱚ ᱦᱟᱱᱮ ᱧᱮᱞ ᱧᱟᱢᱚᱜ ᱠᱟᱱ ᱫᱚ᱾ ᱦᱮᱸ᱾ ᱦᱟᱱᱟ ᱦᱟᱱᱠᱟᱛᱮ, ᱦᱳᱭ, ᱦᱳᱭ᱾ ᱦᱟᱱᱠᱟᱛᱮ, ᱦᱟᱱᱠᱟᱛᱮ, ᱦᱟᱱᱠᱟᱛᱮ᱾ ᱢᱟᱱᱮ ᱠᱟᱛᱷᱟ ᱫᱚ ᱦᱩᱭᱱᱟ, ᱟᱹᱵᱤᱱ ᱪᱮᱫ ᱵᱤᱱ ᱞᱟᱹᱭ ᱥᱟᱱᱟᱭᱮᱫ ᱵᱮᱱᱟ ᱞᱤᱧ ᱵᱩᱡᱷᱟᱹᱣ ᱠᱮᱜᱼᱟ᱾ ᱦᱚᱸ, ᱦᱚᱸ᱾ ᱢᱟᱱᱮ ᱱᱚᱜᱼᱚᱭ ᱡᱟᱦᱟᱸ ᱛᱤᱱᱟᱹᱜ ᱫᱟᱨᱮ ᱟᱠᱟᱱᱟ᱾ ᱫᱟᱨᱮ ᱟᱠᱟᱱᱟ᱾ ᱱᱚᱜᱼᱚᱭ ᱡᱮ ᱩᱞ ᱠᱚ ᱡᱚ ᱟᱠᱟᱱᱟ᱾ ᱡᱚ ᱟᱠᱟᱱᱟ᱾ ᱱᱚᱣᱟ ᱦᱟᱸᱜ ᱢᱟᱨᱟᱝᱚᱜ ᱠᱷᱟᱱ ᱟᱞᱮ ᱞᱮ ᱟᱹᱣᱥᱤ ᱡᱚᱝᱟᱜᱼᱟ ᱛᱚ᱾ ᱚᱱᱟ ᱠᱟᱛᱷᱟ ᱫᱚ ᱵᱟᱝᱟ᱾ ᱟᱫᱚ? ᱟᱯᱮ ᱫᱚ ᱱᱚᱣᱟ ᱠᱚᱱᱴᱟᱠ ᱤᱧ ᱮᱢᱟ ᱯᱮᱭᱟ, ᱦᱚᱨᱚ ᱠᱚᱱᱴᱟᱠ᱾ 20,000 ᱠᱟᱛᱮᱧ ᱮᱢᱟ ᱯᱮᱭᱟ᱾ ᱡᱟᱦᱟᱸᱭ ᱡᱮᱢᱚᱱ ᱟᱞᱚ ᱠᱚ ᱠᱩᱢᱵᱽᱲᱩᱭ ᱢᱟ᱾ ᱦᱮᱸ᱾ ᱟᱨ ᱱᱚᱰᱮ ᱦᱟᱹᱛᱤ ᱠᱚᱠᱚ ᱦᱤᱡᱩᱜ ᱠᱟᱱᱟ, ᱚᱱᱟ ᱰᱟᱹᱨ ᱠᱚᱠᱚ ᱨᱟᱹᱯᱩᱫᱟ, ᱚᱱᱟ ᱩᱞ ᱱᱚᱥᱴᱚᱜᱼᱟ᱾ ᱟᱫᱚ ᱤᱧ ᱫᱚᱧ ᱟᱹᱣᱥᱤᱭᱟ ᱚᱠᱟ? ᱦᱳᱭ᱾ ᱟᱹᱣᱥᱤ, ᱚᱱᱟ ᱵᱟᱠᱷᱨᱟ ᱯᱩᱨᱟᱹ ᱯᱩᱭᱥᱟᱹᱧ ᱮᱢᱟ ᱯᱮ ᱠᱟᱱᱟ, ᱚᱱᱟ ᱦᱚᱨᱚ ᱧᱮᱧᱮᱞ ᱵᱟᱠᱷᱨᱟ᱾ ᱟᱫᱚ? ᱞᱟᱹᱭ ᱵᱤᱱ ᱥᱮ, ᱡᱟᱹᱥᱛᱤ ᱢᱟᱨᱟᱝ ᱚᱠᱟ ᱫᱟᱨᱮ ᱨᱮ ᱡᱚᱜᱼᱟ, ᱚᱱᱟ ᱡᱟᱹᱥᱛᱤ ᱞᱮ ᱟᱹᱢᱥᱤᱭᱟ᱾ ᱦᱳᱭ᱾ ᱟᱹᱢᱥᱤ ᱵᱟᱹᱢᱥᱤ ᱠᱚᱫᱚ ᱵᱟᱝᱟ, ᱚᱱᱟ ᱫᱚ ᱫᱷᱤᱱᱟᱹᱝ ᱵᱚᱱ ᱧᱮᱞᱟ ᱛᱤᱱᱟᱹᱜ ᱟᱢᱫᱟᱱᱤ ᱦᱩᱭᱩᱜ ᱠᱟᱱᱟ ᱱᱟᱦᱟᱜ᱾ ᱦᱮᱸ᱾ ᱵᱩᱡᱷᱟᱹᱣ? ᱚᱱᱟ ᱟᱢᱫᱟᱱᱤ ᱠᱷᱚᱱ ᱱᱟᱜ ᱤᱧ ᱠᱩᱥᱤ ᱛᱮ ᱱᱟᱦᱟᱜ ᱤᱧ ᱮᱢᱟ ᱯᱮᱭᱟ᱾ ᱟᱹᱢᱥᱤ ᱮᱢ ᱮᱢᱟ ᱞᱮᱭᱟ ᱛᱚ? ᱮᱢᱟ ᱯᱮᱭᱟᱹᱧ ᱱᱟᱦᱟᱜ᱾ ᱟᱪᱪᱷᱟ, ᱱᱚᱣᱟ ᱫᱚ ᱛᱚᱵᱮ ᱦᱚᱨᱚ ᱵᱟᱠᱷᱨᱟ᱾ ᱦᱚᱨᱚ ᱵᱟᱠᱷᱨᱟ᱾ ᱦᱚᱨᱚ ᱠᱟᱜᱼᱟ ᱞᱮ, ᱧᱮᱞ ᱟᱞᱮ᱾ ᱧᱮᱞᱟᱯᱮ᱾ ᱟᱫᱚ ᱛᱤᱱᱟᱹᱜ ᱠᱟᱛᱮ ᱵᱤᱱ ᱮᱢᱟ ᱞᱮᱭᱟ? 20,000 ᱠᱟᱛᱮ᱾ 20,000᱾ ᱢᱤᱫ ᱦᱚᱲ 20,000, ᱟᱹᱵᱤᱱ 20,000, ᱱᱩᱠᱤᱱ 20,000᱾ ᱟᱨ 5,000 ᱡᱟᱹᱥᱛᱤ ᱵᱤᱱ᱾ ᱵᱟᱝᱟ, ᱵᱟᱝᱟ, 10,000 ᱡᱟᱹᱥᱛᱤ᱾ 10,000᱾ ᱦᱳᱭ᱾ ᱨᱤᱥᱠ ᱜᱮᱭᱟ᱾ ᱦᱟᱹᱛᱤ, ᱦᱟᱹᱛᱤ ᱵᱟᱵᱟ, ᱫᱤᱱ ᱵᱮᱲᱟ ᱫᱚ ᱟᱞᱮ ᱫᱚ ᱵᱟᱞᱮ ᱦᱚᱨᱚ ᱫᱟᱲᱮᱭᱟᱜᱼᱟ, ᱫᱤᱱ ᱵᱮᱲᱟ ᱫᱚ ᱵᱟᱝ, ᱧᱤᱫᱟᱹ ᱫᱚ ᱟᱞᱮ ᱵᱚᱫᱚᱞ ᱛᱮ ᱦᱟᱹᱱᱠᱩ ᱡᱷᱟᱹᱞ ᱠᱚ ᱠᱚ ᱦᱚᱨᱚᱭᱟ᱾ ᱦᱳᱭ, ᱦᱚᱨᱚᱭᱟᱠᱚ᱾ ᱚᱱᱟ ᱫᱚ ᱧᱮᱞ ᱦᱩᱭᱩᱜᱼᱟ, ᱱᱚᱣᱟ ᱟᱨ ᱠᱟᱹᱴᱤᱡ ᱥᱮᱬᱟ ᱧᱚᱜ ᱞᱮᱜᱮ ᱱᱟᱦᱟᱜ ᱡᱚ, ᱚᱱᱟ ᱫᱚ ᱱᱟᱦᱟᱜ ᱵᱩᱡᱷᱟᱹᱣᱟ ᱱᱟᱦᱟᱜ ᱟᱯᱮᱭᱟᱜ ᱠᱟᱛᱷᱟ ᱫᱚ᱾ ᱵᱟᱠᱷᱟᱡ ᱫᱚ ᱡᱷᱟᱹᱞ ᱠᱚ ᱠᱚ ᱦᱚᱨᱚᱭᱟ, ᱩᱱᱠᱩ ᱥᱟᱞᱟᱜ ᱫᱚ ᱟᱞᱮ ᱞᱮ ᱠᱷᱟᱹᱯᱟᱹᱨᱤᱭᱟᱹ ᱠᱟᱱᱟ᱾ ᱚᱱᱟ ᱫᱚ ᱴᱷᱤᱠ ᱠᱟᱛᱷᱟ ᱜᱮ ᱡᱮ, ᱵᱟᱞᱮ ᱯᱚᱴᱟᱜᱼᱟ᱾ ᱱᱚᱛᱮ ᱟᱨᱦᱚᱸ ᱦᱤᱥᱟᱹᱵ ᱨᱮᱫᱚ ᱯᱚᱲᱛᱟ ᱵᱟᱝ ᱦᱤᱡᱩᱜ ᱠᱟᱱᱟ, ᱤᱧ ᱧᱮᱞᱟᱹᱧ ᱱᱟᱦᱟᱜ ᱚᱱᱟ ᱫᱚ, ᱵᱩᱡᱷᱟᱹᱣ? ᱧᱮᱞ ᱯᱮ᱾ ᱦᱚᱸ, ᱦᱚᱸ᱾ ᱟᱨ ᱫᱤᱱ ᱵᱮᱲᱟ ᱡᱩᱫᱤ ᱟᱞᱮ ᱞᱮ ᱰᱤᱭᱩᱴᱤᱭᱟ, ᱦᱮᱸ᱾ ᱫᱤᱱ ᱵᱮᱲᱟ ᱢᱟᱱᱮ ᱮᱱᱟ, ᱦᱮᱸ? ᱫᱤᱱ ᱵᱮᱲᱟ ᱵᱚ ᱰᱤᱭᱩᱴᱤ ᱫᱟᱲᱮᱭᱟᱜᱼᱟ᱾ ᱦᱟᱱᱟ ᱡᱟᱢᱫᱟ ᱯᱟᱛᱟ ᱱᱟ᱾ ᱯᱟᱛᱟ ᱢᱮᱱᱟᱜ ᱛᱚ ᱱᱟ᱾ ᱟᱨ ᱛᱟᱦᱞᱮ ᱱᱚᱰᱮ ᱫᱚᱯᱮ ᱵᱟᱹᱜᱤ ᱦᱚᱴᱚᱣᱟᱜ ᱠᱷᱟᱱ ᱫᱚ ᱱᱚᱣᱟ ᱨᱮᱱᱟᱜ ᱚᱵᱚᱥᱛᱷᱟ ᱫᱚ ᱛᱟᱦᱮᱱᱟ? ᱯᱟᱛᱟ, ᱟᱫᱚ ᱯᱟᱛᱟ ᱧᱮᱞ ᱠᱟᱹᱴᱤᱡ ᱞᱮ ᱪᱟᱞᱟᱜᱼᱟ᱾ ᱪᱟᱞᱟᱣ ᱧᱚᱜ ᱠᱚᱜᱼᱟ ᱞᱮ ᱠᱟᱹᱴᱤᱡ ᱛᱟᱞᱟᱝ᱾ ᱯᱟᱛᱟ ᱢᱟᱛᱟ ᱠᱚᱫᱚ ᱵᱟᱝᱟ, ᱡᱩᱫᱤ ᱱᱚᱣᱟ ᱯᱩᱨᱟᱹ ᱵᱮᱥ ᱴᱷᱤᱠ ᱯᱮ ᱰᱤᱭᱩᱴᱤᱭᱟ, ᱦᱮᱸ᱾ ᱤᱧ 20,000 ᱡᱟᱭᱜᱟ ᱨᱮ, ᱦᱮᱸ ᱱᱟ, ᱟᱯᱮ ᱚᱠᱟ ᱯᱮ ᱞᱟᱹᱭᱮᱜᱼᱟ 5,000, 5,000 ᱫᱚ ᱵᱟᱝᱟ, ᱤᱧ ᱞᱟᱵᱷ ᱚᱱᱟ ᱧᱮᱞ ᱠᱟᱛᱮ, ᱦᱤᱥᱟᱹᱵ ᱠᱟᱛᱮ ᱟᱯᱮ 7,000 ᱴᱟᱠᱟ ᱵᱟᱠᱷᱟᱱ ᱠᱷᱟᱹᱞᱤ ᱥᱤᱞᱫᱟᱹ ᱯᱟᱛᱟ ᱛᱮ ᱟᱲᱟᱜ ᱞᱮ᱾ ᱦᱳᱭ, ᱥᱤᱞᱫᱟᱹ ᱯᱟᱛᱟ ᱛᱮ᱾ ᱥᱤᱞᱫᱟᱹ ᱯᱟᱛᱟ ᱛᱮ᱾ ᱟᱨ ᱱᱚᱰᱮ ᱫᱚ ᱦᱟᱸᱜ ᱟᱫᱚ ᱚᱠᱚᱭ ᱱᱚᱝᱠᱟ ᱜᱮ ᱛᱟᱦᱮᱱᱟ ᱱᱚᱣᱟ ᱵᱟᱜᱟᱱ ᱫᱚ? ᱮᱱ ᱦᱤᱞᱳᱜ ᱫᱚ ᱦᱟᱹᱠᱩ ᱠᱚᱱᱴᱟᱠ ᱮᱢᱟ ᱠᱚ᱾ ᱚᱠᱚᱭ? ᱡᱷᱟᱹᱞ ᱵᱷᱤᱛᱤᱨ ᱨᱮᱱ᱾ ᱰᱷᱮᱨ ᱡᱷᱟᱹᱞ ᱢᱩ᱾ ᱦᱟᱹᱛᱤ? ᱩᱱᱠᱩ ᱫᱚ ᱚᱵᱚᱥᱛᱷᱟ ᱠᱚ ᱫᱚᱦᱚᱭᱟ ᱱᱚᱣᱟ ᱠᱚᱫᱚ? ᱟᱫᱚ ᱠᱚ ᱪᱤᱠᱟᱹᱭᱟ? ᱦᱮᱸ? ᱰᱷᱮᱨ ᱠᱚᱫᱚ ᱵᱟᱠᱚ ᱨᱟᱹᱯᱩᱫ ᱪᱟᱵᱟᱭᱟ? ᱟᱫᱚ ᱚᱱᱠᱟ ᱫᱚ ᱱᱟᱥᱮᱱᱟᱜ ᱠᱟᱹᱴᱤᱡ ᱵᱟᱠᱚ ᱪᱟᱠᱷᱟ ᱧᱚᱜᱟ ᱥᱮ? ᱴᱷᱤᱠ ᱜᱮᱭᱟ ᱛᱚᱵᱮ᱾ ᱦᱳᱭ, ᱛᱚᱵᱮ ᱯᱩᱭᱥᱟᱹ ᱵᱷᱮᱡᱟᱭ ᱵᱤᱱ, ᱟᱞᱮ ᱞᱮ ᱥᱟᱢᱵᱲᱟᱣᱟ᱾ ᱦᱚᱸ, ᱦᱚᱸ, ᱴᱷᱤᱠ ᱜᱮᱭᱟ᱾ ᱪᱚᱞᱚ ᱱᱟ᱾ ᱟᱢ ᱫᱚ ᱱᱚᱜᱼᱚᱭ ᱱᱚᱛᱮᱱᱟᱜ ᱥᱟᱢᱵᱲᱟᱣ ᱢᱮ᱾ ᱫᱩ ᱪᱟᱞᱟᱜ ᱵᱤᱱ᱾ ᱦᱚᱸ, ᱴᱷᱤᱠ ᱜᱮᱭᱟ, ᱢᱟ, ᱦᱮᱸ᱾ ᱱᱚᱣᱟ ᱠᱚ, ᱱᱟᱛᱮ ᱠᱚ, ᱱᱚᱣᱟ, ᱦᱟᱱᱟ ᱦᱟᱱᱟ ᱧᱮᱞᱚᱜ ᱠᱟᱱ ᱫᱚ, ᱦᱟᱱᱟ ᱱᱟ ᱫᱷᱟᱨᱮ ᱥᱮᱫ ᱜᱮ ᱡᱟᱹᱥᱛᱤ ᱠᱚ ᱤᱭᱟᱹ ᱧᱚᱜᱟ, ᱵᱩᱡᱷᱟᱹᱣ? ᱦᱟᱱᱛᱮ ᱠᱚ ᱦᱟᱛᱟᱣ ᱧᱚᱜᱟ᱾ ᱦᱳᱭ, ᱦᱳᱭ᱾ ᱦᱳᱭ, ᱴᱷᱤᱠ ᱜᱮᱭᱟ, ᱦᱳᱭ᱾ ᱴᱷᱤᱠ ᱜᱮᱭᱟ ᱛᱚᱵᱮ᱾ ᱦᱮᱸ᱾ ᱟᱹᱵᱤᱱ ᱢᱟ ᱵᱟᱱᱟᱨ ᱯᱟᱦᱴᱟ ᱥᱩᱨ ᱥᱩᱨ, ᱟᱨ ᱤᱧ ᱫᱚ ᱵᱟᱝ᱾ ᱟᱢ ᱫᱚ ᱦᱟᱱᱛᱮ ᱱᱟ᱾ ᱚᱠᱟ ᱥᱮᱫ? ᱦᱟᱱᱮ ᱦᱟᱱᱛᱮ᱾ ᱦᱟᱱᱛᱮ ᱯᱮ ᱪᱮᱫ ᱠᱟᱹᱢᱤ ᱫᱟᱲᱮ? ᱡᱟᱭᱦᱳᱠ, ᱟᱹᱰᱤ ᱪᱚᱨᱚᱠ ᱡᱟᱭᱜᱟ ᱨᱤᱧ ᱯᱟᱲᱟᱣᱮᱱᱟ ᱤᱧᱟᱹᱜ ᱰᱤᱭᱩᱴᱤ ᱫᱚ ᱱᱚᱣᱟ ᱩᱢᱩᱞ ᱨᱮ᱾ ᱱᱚᱸᱰᱮ ᱠᱷᱚᱡ ᱜᱮ ᱤᱧ ᱫᱚ ᱡᱚᱛᱚᱱᱟᱜ ᱤᱧ ᱧᱮᱞ ᱫᱟᱲᱮᱭᱟᱜᱼᱟ᱾ ᱦᱮᱱᱟ ᱢᱟᱹᱭ᱾ ᱦᱮᱸ? ᱢᱟᱹᱭ ᱱᱟ᱾ ᱪᱮᱫ? ᱮᱦᱮᱨ ᱜᱚᱫ ᱮᱱ ᱫᱚ᱾ ᱦᱮᱸ? ᱮᱦᱮᱨ ᱜᱚᱫ ᱮᱱ ᱫᱚ᱾ ᱪᱤᱠᱟᱹᱭᱮᱱ ᱛᱮ? ᱪᱤᱠᱟᱹᱭᱮᱱ ᱛᱮ? ᱟᱢ ᱢᱟ ᱟᱹᱰᱤ ᱥᱩᱨ ᱨᱮᱱᱟᱜ ᱫᱟᱨᱮ ᱜᱮᱢ ᱦᱟᱛᱟᱣᱟ ᱫᱚ᱾ ᱪᱮᱫ ᱥᱩᱨ ᱨᱮᱱᱟᱜ? ᱥᱩᱨ ᱨᱮᱱᱟᱜ ᱫᱟᱨᱮ ᱜᱮᱢ ᱦᱟᱛᱟᱣᱟ᱾ ᱥᱩᱨ᱾ ᱮᱱᱟ ᱜᱚᱴᱟ ᱩᱢᱩᱞ ᱟᱠᱟᱱ ᱛᱮ ᱵᱟᱢ ᱧᱮᱞᱮᱜᱼᱟ? ᱟᱹᱰᱤ ᱪᱮᱦᱨᱟ᱾ ᱮᱱᱟ ᱱᱚᱣᱟ ᱫᱚ ᱡᱚᱛᱚ ᱦᱚᱲ ᱵᱷᱟᱜᱽ ᱟᱠᱟᱱᱟ ᱵᱚᱱ, ᱵᱩᱡᱷᱟᱹᱣ? ᱦᱮᱸ᱾ ᱱᱚᱣᱟ ᱫᱚ ᱤᱧ, ᱱᱚᱣᱟ ᱥᱤᱫᱟᱹ ᱨᱮᱱᱟᱜ ᱡᱟᱦᱟᱸ ᱛᱤᱱᱟᱹᱜ ᱛᱟᱦᱮᱱᱟ, ᱚᱱᱟ ᱠᱚᱫᱚ ᱤᱧᱤᱧ ᱧᱮᱞᱟ᱾ ᱮᱱᱟ ᱢᱟ ᱱᱟ᱾ ᱟᱢ ᱫᱚ ᱚᱱᱟ ᱴᱷᱩᱱᱴᱟᱹ ᱥᱤᱫᱟᱹ ᱨᱮᱱᱟᱜ ᱡᱚᱛᱚ᱾ ᱪᱮᱫᱟᱜ ᱱᱟ? ᱴᱷᱩᱱᱴᱟᱹ ᱜᱮᱭᱟ ᱢᱮᱱᱛᱮ ᱤᱧ ᱫᱚ ᱪᱮᱫᱟᱜ ᱱᱟ ᱫᱤᱱ ᱜᱮ ᱥᱤᱛᱩᱝ ᱨᱤᱧ ᱛᱟᱦᱮᱸ ᱠᱚᱜᱼᱟ ᱥᱮ ᱱᱟ ᱪᱮᱫ? ᱦᱳᱭ, ᱦᱳᱭ᱾ ᱟᱢ ᱫᱚ ᱫᱤᱱ ᱜᱮ ᱟᱢ ᱫᱚ ᱦᱟᱱᱮ ᱦᱟᱱᱛᱮ ᱚᱱᱮ ᱚᱱᱟ ᱩᱥᱩᱞ ᱫᱟᱨᱮ ᱵᱟᱨᱭᱟ ᱯᱮᱭᱟ ᱥᱟᱠᱟᱢ ᱢᱮᱱᱟᱜ ᱫᱚ, ᱚᱱᱟ ᱥᱤᱫᱟᱹ ᱨᱮᱱᱟᱜ ᱟᱢ ᱫᱚ᱾ ᱮᱱᱟ ᱤᱧ ᱫᱚ ᱩᱥᱩᱞ ᱫᱟᱨᱮ᱾ ᱦᱳᱭ᱾ ᱵᱟᱝ ᱱᱟ, ᱚᱱᱠᱟ ᱫᱚ ᱵᱟᱭ ᱦᱩᱭᱩᱜᱼᱟ ᱱᱟ᱾ ᱵᱟᱝ᱾ ᱯᱟᱹᱲᱤ ᱯᱟᱹᱲᱤ ᱟᱵᱚᱱ ᱱᱟ᱾ ᱚᱠᱟ ᱞᱮᱠᱟ ᱯᱟᱹᱲᱤ ᱯᱟᱹᱲᱤ ᱫᱚ? ᱟᱢ ᱛᱮᱦᱮᱧ ᱱᱚᱰᱮᱢ ᱫᱩᱲᱩᱵ ᱮᱱᱟ ᱩᱢᱩᱞ ᱨᱮ, ᱦᱮᱸ᱾ ᱜᱟᱯᱟ ᱫᱚ ᱤᱧᱟᱹᱜ ᱴᱷᱩᱱᱴᱟᱹ ᱥᱮᱱᱮᱢ ᱪᱟᱞᱟᱜᱼᱟ᱾ ᱦᱳᱭ᱾ ᱤᱧ ᱱᱚᱰᱮ ᱫᱩᱧ ᱫᱩᱲᱩᱵᱼᱟ᱾ ᱮᱱᱫᱨᱟ ᱦᱤᱞᱳᱜ ᱫᱚ ᱤᱧ ᱥᱮᱱ᱾ ᱦᱳᱭ᱾ ᱚᱱᱠᱟ? ᱦᱮᱸ᱾ ᱚᱱᱠᱟ ᱢᱟᱲᱟᱝ ᱨᱮ ᱵᱟᱹᱵᱤᱱ ᱵᱟᱪᱷᱟᱣ ᱮᱱᱟ? ᱟᱫᱚ ᱟᱹᱞᱤᱧ ᱫᱚᱞᱤᱧ ᱵᱟᱰᱟᱭ ᱟᱠᱟᱫ, ᱵᱟᱝ ᱧᱮᱞ ᱟᱠᱟᱫ ᱞᱤᱧ ᱜᱚᱴᱟ ᱫᱟᱬᱟ ᱛᱮᱫᱚ ᱵᱟᱝ᱾ ᱟᱢ ᱫᱚᱢ ᱧᱮᱞ ᱟᱠᱟᱫ ᱛᱮ ᱱᱚᱣᱟᱢ ᱦᱟᱛᱟᱣ ᱜᱚᱫ ᱠᱮᱫᱟ᱾ ᱧᱮᱞ ᱠᱟᱛᱮ ᱤᱧ ᱠᱚᱱᱴᱟᱠᱴ ᱤᱧᱤᱧ ᱦᱟᱛᱟᱣ ᱠᱟᱜᱼᱟ, ᱤᱧᱟᱹᱜ ᱠᱟᱛᱷᱟ ᱵᱤᱱ ᱟᱸᱡᱚᱢᱟ ᱥᱮ? ᱮᱱᱟ ᱟᱢᱮᱢ ᱦᱟᱛᱟᱣ ᱠᱟᱜᱼᱟ, ᱚᱱᱟ ᱛᱮᱜᱮ ᱞᱤᱧ ᱢᱮᱱᱟ, ᱟᱢ ᱮᱱᱟ ᱤᱭᱟᱹ, ᱟᱹᱢᱥᱤ ᱵᱟᱠᱷᱨᱟ ᱦᱚᱸ ᱤᱧ ᱠᱚᱭ ᱟᱹᱵᱤᱱᱟ ᱱᱟ᱾ ᱮᱱᱟ ᱵᱟᱝ᱾ ᱟᱨ ᱢᱩᱪᱟᱹᱫ ᱦᱤᱞᱳᱜ ᱫᱚ ᱤᱭᱟᱹ, ᱵᱤᱭᱟᱨᱤᱧ ᱠᱚᱭ ᱟᱹᱵᱤᱱᱟ᱾ ᱟᱹᱞᱤᱧᱟᱜ ᱦᱚᱸ ᱢᱚᱪᱟ ᱫᱚ ᱢᱮᱱᱟᱜ ᱜᱮᱭᱟ, ᱟᱹᱞᱤᱧ ᱦᱚᱸᱞᱤᱧ ᱠᱚᱭ ᱫᱟᱲᱮᱭᱟᱜᱼᱟ᱾ ᱠᱚᱭ ᱫᱟᱲᱮᱭᱟᱜ ᱜᱮᱭᱟ᱾ ᱟᱢ ᱞᱟᱹᱭᱟ, ᱟᱹᱞᱤᱧ ᱦᱚᱸᱞᱤᱧ ᱨᱚᱲ ᱫᱟᱲᱮᱭᱟᱜᱼᱟ᱾ ᱪᱮᱫ? ᱦᱳᱭ᱾ ᱵᱟᱝ᱾ ᱢᱚᱪᱟ ᱢᱮᱱᱟᱜ ᱛᱟᱹᱵᱤᱱᱟ, ᱤᱭᱟᱹ ᱢᱟ ᱵᱟᱹᱵᱤᱱ ᱵᱟᱰᱟᱭ ᱫᱤᱠᱩ ᱨᱚᱲ ᱢᱟ᱾ ᱠᱤᱥᱚ ᱠᱩᱨᱩᱪᱷᱤ ᱡᱚᱣᱪᱩ ᱠᱷᱟᱹᱞᱤ ᱠᱤᱱ ᱨᱚᱲᱟ᱾ ᱨᱚᱲ ᱦᱚᱸ ᱵᱟᱹᱠᱤᱱ ᱵᱟᱰᱟᱭᱟ᱾ ᱵᱟᱹᱞᱤᱧ ᱵᱟᱰᱟᱭ ᱨᱮᱦᱚᱸ ᱡᱟᱦᱩ ᱛᱚᱞᱤᱧ ᱵᱩᱡᱷᱟᱹᱣ ᱦᱚᱪᱚ ᱠᱚᱣᱟ᱾ ᱟᱢ ᱞᱤᱧ ᱵᱩᱡᱷᱟᱹᱣ ᱦᱚᱪᱚ ᱢᱮᱭᱟ᱾ ᱟᱢ ᱩᱱᱤ ᱵᱟᱢ ᱵᱩᱡᱷᱟᱹᱣᱟᱭᱟ ᱵᱟᱱᱟ᱾ ᱦᱳᱭ᱾ ᱤᱱᱟᱹ ᱦᱚᱸ ᱵᱟᱢ ᱫᱟᱲᱮᱭᱟᱜᱼᱟ᱾ ᱱᱤᱭᱟᱹ ᱯᱚᱨᱮ ᱦᱟᱸᱜ ᱫᱤᱠᱩ ᱩᱱᱠᱩ ᱴᱨᱟᱠ ᱵᱟᱞᱟ ᱠᱚ ᱦᱤᱡᱩᱜᱼᱟ, ᱩᱱᱠᱩ ᱦᱟᱸᱜ ᱡᱚᱛᱚ ᱩᱞ ᱠᱚ ᱤᱫᱤᱭᱟ, ᱵᱟᱰᱟᱭᱟᱢ ᱥᱮ? ᱢᱩ ᱡᱟᱹᱱᱤ ᱡᱟᱹᱱᱤ ᱦᱟᱸ᱾ ᱠᱟᱣ ᱨᱮ ᱵᱟᱛ ᱠᱟᱣ ᱛᱤᱞᱟ᱾ ᱠᱩ ᱛᱤᱞᱟ ᱠᱚᱨᱮ ᱵᱩᱡᱷᱟᱹ ᱛᱩᱞᱟ᱾ ᱵᱟᱹᱞᱤᱧ ᱵᱟᱰᱟᱭ ᱞᱮᱠᱟᱢ ᱞᱟᱹᱭᱟ᱾ ᱪᱮᱫ ᱛᱟᱢ ᱱᱟ? ᱱᱚᱣᱟ ᱫᱚ ᱩᱞ ᱵᱟᱦᱟ᱾ ᱵᱟᱹᱞᱤᱧ ᱵᱟᱰᱟᱭ ᱞᱮᱠᱟ ᱫᱤᱠᱩ ᱨᱚᱲ᱾ ᱩᱞ ᱵᱟᱦᱟ ᱡᱮᱸᱜᱮᱫ ᱡᱮᱸᱜᱮᱫ᱾ ᱦᱳᱭ, ᱩᱞ ᱵᱟᱦᱟ ᱡᱮᱸᱜᱮᱫ ᱡᱮᱸᱜᱮᱫ᱾ ᱮᱱᱟ ᱤᱭᱟᱹ ᱫᱩ, ᱫᱩ, ᱪᱟᱞᱟᱜ ᱵᱤᱱ ᱫᱩ᱾ ᱛᱮᱦᱮᱧ ᱛᱮᱫ ᱚᱱᱛᱮ ᱰᱤᱭᱩᱴᱤ ᱵᱤᱱ, ᱜᱟᱯᱟ ᱠᱷᱚᱡ ᱵᱚᱱ ᱧᱮᱞᱟ ᱦᱟᱸᱜ ᱫᱩ᱾ ᱮᱱᱟ ᱤᱧ ᱫᱚ ᱩᱱᱟᱹᱜ ᱥᱟᱺᱜᱤᱧᱟ ᱮᱱᱟ ᱫᱚ᱾ ᱦᱟᱯᱮ ᱥᱮ ᱢᱟᱥᱮ ᱡᱟᱸᱜᱟ ᱤᱭᱟᱹ ᱛᱤᱱᱡᱩᱭ ᱛᱟᱢ ᱢᱟᱥᱮ᱾ ᱮᱱᱟ ᱛᱤᱱᱡᱩᱭ ᱛᱟᱢ᱾ ᱮᱱᱟ ᱛᱤᱱᱡᱩᱭ ᱛᱟᱢ ᱞᱟᱹᱭᱟᱢ ᱠᱟᱹᱱᱟᱹᱧ᱾ ᱮᱱᱟ᱾ ᱢᱟ᱾ ᱧᱮᱞᱟᱢ, ᱧᱮᱞᱟᱢ, ᱧᱮᱞᱟᱢ᱾ ᱧᱮᱞᱟᱢ ᱪᱮᱫ, ᱧᱮᱞᱟᱢ ᱪᱮᱫ? ᱟᱹᱰᱤ ᱡᱳᱨ ᱦᱮᱢᱟᱞ ᱜᱮ ᱵᱩᱡᱷᱟᱹᱜ ᱠᱟᱱᱟ᱾ ᱵᱟᱯᱟ ᱜᱤᱛᱤᱡ ᱜᱚᱫᱚᱜ ᱠᱟᱱᱟᱭ᱾ ᱱᱚᱰᱮ ᱛᱚᱵᱮ ᱰᱤᱭᱩᱴᱤ, ᱚᱠᱚᱭ ᱵᱤᱱ ᱰᱤᱭᱩᱴᱤᱭᱟ? ᱤᱧᱤᱧ ᱮᱴᱟᱜ ᱥᱮᱱ ᱤᱧ ᱪᱟᱞᱟᱜᱼᱟ᱾ ᱪᱟᱞᱟᱜ ᱢᱮ ᱛᱚ, ᱤᱧ ᱛᱟᱦᱮᱱ ᱠᱟᱱᱟ ᱛᱮᱦᱮᱧ ᱫᱚ᱾ ᱪᱟᱞᱟᱜ ᱢᱮ᱾ ᱪᱤᱠᱟᱹᱜ ᱠᱟᱱᱟ ᱵᱤᱱ? ᱚᱠᱟ ᱥᱮᱱᱚᱜ ᱠᱟᱱᱟ ᱵᱤᱱ? ᱪᱟᱞᱟᱜ ᱢᱮ ᱱᱟ᱾ ᱩᱞ ᱛᱮᱞᱮ ᱪᱟᱯᱟᱫ ᱢᱮ ᱥᱮ ᱵᱮᱨᱮᱫ ᱠᱟᱱᱟᱭ᱾ ᱪᱟᱞᱟᱣᱮᱱᱟ ᱱᱟ, ᱪᱟᱞᱟᱣᱮᱱᱟ, ᱨᱮᱵᱮᱱ ᱮᱱᱟ᱾ ᱦᱳᱭ, ᱛᱮᱦᱮᱧ ᱡᱩᱫᱤ ᱟᱢ ᱴᱷᱮᱱ, ᱜᱟᱯᱟ ᱫᱚ ᱤᱧ ᱴᱷᱮᱱ᱾ ᱠᱟᱭᱫᱟ ᱠᱟᱛᱮ ᱞᱟᱝ ᱵᱷᱮᱡᱟᱭᱟ᱾ ᱢᱟ ᱛᱚᱵᱮ ᱦᱳᱭ, ᱤᱧ ᱦᱚᱸᱧ ᱪᱟᱞᱟᱜ ᱠᱟᱱᱟ ᱚᱱᱛᱮ, ᱦᱮᱸ? ᱵᱷᱟᱹᱵᱤᱭᱟᱭ, ᱤᱧ ᱫᱚ ᱩᱢᱩᱞ ᱨᱮᱜᱮ ᱫᱤᱱᱤᱧ ᱰᱤᱭᱩᱴᱤᱭᱟ᱾ ᱦᱚᱸ, ᱟᱹᱰᱤ ᱪᱟᱞᱟᱠ ᱠᱩᱲᱤ ᱠᱟᱱᱟᱭ᱾ ᱟᱹᱞᱤᱧ ᱫᱚ ᱵᱟᱹᱞᱤᱧ ᱪᱟᱞᱟᱠᱟ, ᱵᱚᱠᱟ ᱞᱮᱠᱟᱢ ᱵᱩᱡᱷᱟᱹᱣ ᱟᱠᱟᱫ ᱞᱤᱧᱟ, ᱵᱟᱵᱟ ᱨᱮ᱾ ᱫᱮᱞᱟ ᱫᱮ, ᱫᱮᱞᱟ, ᱪᱚᱞᱚ, ᱪᱚᱞᱚ᱾ ᱠᱟᱱᱟ? ᱩᱱᱤ ᱢᱟᱹᱭ ᱫᱚ ᱱᱟ ᱚᱠᱟᱭᱮᱱᱟ ᱥᱟᱹᱨᱤ ᱜᱮ? ᱧᱟᱢ ᱜᱮ ᱱᱟ ᱵᱟᱱᱟ ᱧᱟᱢᱮ ᱠᱟᱱ ᱫᱚ ᱛᱤᱥ ᱦᱚᱸ᱾ ᱦᱮᱸ, ᱦᱮᱸ᱾ ᱟᱨ ᱵᱟᱭ ᱪᱟᱞᱟᱜ ᱠᱟᱱᱟ ᱰᱤᱭᱩᱴᱤ ᱦᱚᱸ ᱵᱟᱥᱮ᱾ ᱮᱱᱟ ᱯᱩᱭᱥᱟᱹ ᱢᱟ ᱥᱚᱢᱟᱱᱮ ᱦᱟᱛᱟᱣᱮᱫᱼᱟ᱾ ᱦᱳᱭ ᱛᱚ, ᱚᱱᱠᱟ ᱜᱮ ᱢᱤᱫ ᱥᱚᱢᱟᱱ ᱜᱮᱵᱚ ᱨᱚᱯᱚᱲ ᱠᱟᱱᱟ, ᱤᱱᱠᱟᱹ ᱜᱮ ᱡᱚᱛᱚ ᱦᱚᱲ ᱯᱩᱭᱥᱟᱹ ᱮᱢᱟ ᱵᱚᱱ ᱠᱟᱱᱟ᱾ ᱟᱫᱚ ᱪᱮᱫᱟᱜ ᱤᱭᱟᱹ ᱰᱤᱭᱩᱴᱤ ᱫᱚ ᱵᱟᱜᱟᱜ ᱛᱟᱢᱟ ᱵᱟᱥᱮ? ᱟᱫᱚ? ᱛᱮᱦᱮᱧ ᱫᱚᱞᱟᱝ ᱦᱚᱦᱚ ᱤᱫᱤᱭᱟ᱾ ᱦᱚᱦᱚ ᱤᱫᱤᱭᱟᱞᱟᱝ ᱡᱟᱦᱟᱸ ᱞᱮᱠᱟᱛᱮ᱾ ᱪᱟᱞᱟᱜ ᱨᱮᱦᱚᱸ ᱵᱟᱭ ᱪᱟᱞᱟᱜ ᱨᱮᱦᱚᱸ ᱜᱚᱦᱚᱲ ᱠᱟᱛᱮᱧ ᱤᱫᱤᱭᱟ ᱤᱧ ᱫᱚ᱾ ᱦᱳᱭ᱾ ᱨᱟᱹᱜᱤ ᱪᱟᱵᱟ ᱟᱠᱟᱱᱟᱹᱧ ᱛᱮᱦᱮᱧ ᱫᱚ᱾ ᱤᱱᱟᱹ ᱫᱤᱱ ᱜᱮ ᱟᱹᱞᱤᱧ, ᱦᱟᱹᱱᱤ, ᱦᱟᱹᱱᱤ᱾ ᱮᱱᱟ᱾ ᱮᱱᱟ, ᱟᱹᱵᱤᱱ ᱫᱚ ᱜᱤᱰᱤ ᱦᱚᱪᱚᱣᱟᱹᱧᱟᱹ ᱵᱤᱱ ᱥᱮ ᱟᱛᱨᱟ ᱠᱷᱚᱡ ᱜᱮᱵᱤᱱ ᱜᱚᱦᱚᱲ ᱨᱩᱣᱟᱹᱲ? ᱨᱚᱦᱚᱭ ᱞᱟᱹᱜᱤᱫ ᱤᱧ᱾ ᱨᱚᱦᱚᱭᱟ? ᱮᱱᱟ, ᱟᱫᱚ ᱨᱚᱦᱚᱭ ᱠᱷᱟᱱ ᱫᱚ ᱱᱚᱰᱮ ᱫᱚ ᱫᱟᱜ ᱨᱮᱢ ᱫᱚᱦᱚᱭᱟ ᱥᱮ ᱱᱚᱰᱮ ᱫᱚ ᱨᱚᱦᱚᱲ ᱨᱮᱢ ᱫᱚᱦᱚᱭᱟ? ᱦᱳᱭ, ᱤᱧ ᱦᱟᱸᱜ ᱟᱫᱚ ᱱᱤᱛᱚᱜ ᱦᱟᱸᱰᱮ ᱠᱚ ᱢᱟᱜ ᱞᱮᱫ ᱛᱮ ᱚᱸᱰᱮ ᱠᱷᱚᱱᱤᱧ ᱟᱹᱜᱩ᱾ ᱚᱱᱟ ᱢᱚᱴᱟ ᱧᱚᱜᱟᱜ ᱫᱚ ᱦᱟᱸᱜ ᱤᱧ ᱮᱢᱟᱹᱧ ᱢᱮ᱾ ᱦᱮᱸ? ᱟᱢ ᱦᱚᱸᱢ ᱤᱫᱤᱭᱟ? ᱦᱳᱭ, ᱤᱧ ᱚᱠᱟ ᱨᱮᱠᱚ ᱜᱮᱫ ᱟᱠᱟᱫ ᱤᱧ ᱵᱟᱹᱧ ᱵᱟᱲᱟᱭ ᱫᱟ᱾ ᱡᱟᱢᱵᱽᱲᱩ ᱛᱟᱠᱚ? ᱦᱳᱭ, ᱡᱟᱢᱵᱽᱲᱩ ᱛᱟᱠᱚ ᱠᱚ ᱜᱮᱫ ᱟᱠᱟᱫ᱾ ᱡᱟᱢᱵᱽᱲᱩ ᱛᱟᱠᱚ ᱠᱚ ᱜᱮᱫ ᱟᱠᱟᱫ᱾ ᱤᱧ ᱫᱚ ᱦᱟᱸᱰᱮ ᱠᱷᱚᱱᱟᱜ ᱜᱮ ᱢᱚᱴᱟ ᱤᱧ ᱟᱹᱜᱩ ᱡᱚᱝᱟᱜ ᱛᱚᱵᱮ᱾ ᱱᱚᱜᱼᱚᱭ ᱛᱤᱱᱟᱹᱜ ᱰᱷᱮᱨᱤᱧ ᱟᱹᱜᱩ ᱠᱟᱜᱼᱟ, ᱱᱚᱣᱟ ᱠᱚ ᱡᱚᱛᱚ ᱢᱤᱢᱤᱫ ᱴᱷᱮᱱᱤᱧ ᱨᱚᱦᱚᱭᱟ ᱦᱟᱸᱜ, ᱡᱚᱛᱚ᱾ ᱚᱱᱟ ᱫᱚ ᱥᱟᱜᱮᱱ ᱚᱱᱟ ᱠᱟᱹᱴᱤᱡ ᱞᱮᱠᱟᱱᱟᱜ ᱠᱚ᱾ ᱢᱤᱫᱴᱟᱝ ᱦᱩᱲᱩ ᱠᱷᱚᱡ ᱛᱤᱱᱟᱹᱜ ᱴᱤ ᱪᱟᱣᱞᱮ ᱦᱩᱭᱩᱜᱼᱟ ᱵᱤᱱ ᱵᱟᱲᱟᱭᱟ? ᱵᱟᱝᱟ᱾ ᱦᱮᱸ? ᱵᱟᱝᱟ᱾ ᱢᱤᱫᱴᱟᱝ ᱦᱩᱲᱩ ᱠᱷᱚᱱ ᱢᱤᱫᱴᱟᱝ ᱪᱟᱣᱞᱮ᱾ ᱢᱤᱫᱴᱟᱝ ᱪᱟᱣᱞᱮ ᱡᱟᱱ ᱪᱮᱫ ᱪᱟᱣᱞᱮ ᱵᱟᱰᱟᱭ ᱵᱟᱢ ᱵᱟᱰᱟᱭᱟ? ᱢᱤᱫᱴᱟᱝ ᱦᱩᱲᱩᱧ ᱮᱨ ᱠᱮᱜᱼᱟ ᱛᱚᱲᱟ᱾ ᱦᱮᱸ? ᱯᱮᱭᱟ ᱯᱩᱱᱭᱟ ᱥᱟᱠᱟᱢ ᱵᱟᱝ ᱩᱰᱩᱠᱚᱜᱼᱟ? ᱚᱱᱟ ᱵᱟᱢ ᱞᱟᱹᱭᱟ, ᱚᱱᱟ ᱛᱚᱲᱟᱧ ᱮᱨᱮᱜᱼᱟ, ᱟᱢ ᱢᱟ ᱦᱩᱲᱩ ᱚᱱᱟ ᱦᱩᱲᱩ ᱜᱮ, ᱚᱱᱟ ᱦᱩᱲᱩ ᱜᱮ᱾ ᱛᱟᱯᱚᱨᱮ ᱪᱟᱣᱞᱮᱜᱼᱟ ᱵᱟᱨᱭᱟ ᱯᱮᱭᱟ, ᱚᱱᱟ ᱵᱟᱨᱭᱟ ᱯᱮᱭᱟ ᱫᱩᱥᱨᱟᱹᱧ ᱛᱚᱲᱟ᱾ ᱯᱩᱱᱭᱟ ᱢᱚᱬᱮ ᱱᱤᱱᱟᱹᱜ ᱜᱟᱱ ᱦᱩᱭᱩᱜᱼᱟ᱾ ᱱᱤᱱᱟᱹᱜ ᱤᱧ ᱛᱚᱲᱟ ᱜᱚᱫ ᱠᱟᱜᱼᱟ᱾ ᱫᱩᱥᱨᱟᱹ ᱛᱮ ᱱᱩᱱᱟᱹᱜ ᱪᱟᱣᱞᱮ ᱦᱩᱭᱩᱜᱼᱟ᱾ ᱱᱩᱱᱟᱹᱜ ᱤᱧ ᱤᱭᱟᱹ ᱜᱚᱫ ᱠᱟᱜᱼᱟ, ᱱᱩᱱᱟᱹᱜ ᱰᱷᱮᱨ ᱦᱩᱲᱩ ᱦᱩᱭᱩᱜᱼᱟ᱾ ᱚᱱᱠᱟ ᱚᱱᱠᱟᱛᱮ ᱢᱩᱪᱟᱹᱫ ᱨᱮ ᱪᱟᱣᱞᱮ ᱡᱩᱫᱤᱧ ᱦᱤᱥᱟᱹᱵᱟ, ᱚᱱᱟ ᱢᱤᱫᱴᱟᱝ ᱠᱷᱚᱡ ᱜᱮ ᱮᱛᱚᱦᱚᱵ ᱠᱟᱛᱮ ᱛᱤᱱᱟᱹᱜ ᱰᱷᱮᱨ, ᱚᱱᱠᱟ ᱜᱮ ᱱᱚᱣᱟ ᱦᱚᱸ ᱢᱤᱢᱤᱫᱴᱟᱝ ᱡᱩᱫᱤᱧ ᱵᱤᱫ ᱤᱫᱤᱭᱟ, ᱱᱚᱸᱰᱮ ᱠᱷᱚᱡ ᱜᱮ ᱟᱨᱦᱚᱸ ᱥᱟᱜᱮᱱ ᱪᱮᱛᱟᱱ ᱥᱟᱜᱮᱱ᱾ ᱮᱱᱟ ᱟᱫᱚ ᱱᱩᱱᱟᱹᱜ ᱰᱷᱮᱨ ᱟᱲᱟᱜ ᱫᱚᱢ ᱪᱤᱠᱟᱹᱭᱟ? ᱟᱢ ᱫᱚᱢ ᱡᱚᱢᱟ ᱥᱮᱢ ᱛᱤᱠᱤ ᱡᱚᱝᱟ ᱥᱮᱢ ᱪᱤᱠᱟᱹᱭᱟ? ᱥᱩᱠᱨᱤ ᱦᱚᱸ ᱵᱟᱹᱪᱩᱜ ᱠᱚ ᱛᱟᱢ, ᱰᱟᱝᱨᱤ ᱦᱚᱸ ᱵᱟᱹᱪᱩᱜ ᱠᱚ ᱛᱟᱢ᱾ ᱱᱩᱱᱟᱹᱜ ᱰᱷᱮᱨ ᱟᱲᱟᱜ ᱮᱢ ᱪᱤᱠᱟᱹᱭᱟ? ᱮᱱᱟ ᱡᱚᱛᱚ ᱜᱮ ᱵᱟᱧᱪᱟᱜᱼᱟ ᱵᱟᱝᱟ? ᱟᱫᱚ? ᱫᱟᱜ ᱮᱢ ᱫᱩᱞᱟᱜᱼᱟ ᱛᱚ ᱵᱟᱧᱪᱟᱜ᱾ ᱟᱫᱚ ᱫᱟᱜ ᱫᱚ ᱵᱟᱢ ᱫᱩᱞᱟᱜᱼᱟ? ᱪᱮᱫᱟᱜ ᱤᱧ ᱫᱩᱞᱟᱜᱼᱟ ᱩᱱᱟᱹᱜ ᱰᱷᱮᱨ ᱨᱮᱫᱚ? ᱥᱮᱨᱢᱟ ᱫᱟᱜ ᱛᱮ᱾ ᱚ, ᱥᱮᱨᱢᱟ ᱫᱟᱜ ᱛᱮ ᱪᱟᱥ ᱥᱮᱨᱢᱟ ᱫᱟᱜ ᱛᱮ᱾ ᱥᱮᱨᱢᱟ ᱫᱟᱜ ᱮ ᱟᱥᱟ ᱟᱠᱟᱫ᱾ ᱚᱱᱟ ᱜᱮ ᱞᱟᱹᱭ ᱫᱚ, ᱦᱩᱲᱩ ᱡᱟᱦᱟᱸ ᱞᱮᱠᱟ ᱠᱚ ᱨᱚᱦᱚᱭᱟ, ᱱᱤᱱᱟᱹᱜ ᱠᱷᱚᱱ ᱱᱤᱱᱟᱹᱜ, ᱚᱱᱠᱟ ᱜᱮ ᱯᱟᱪᱮ ᱱᱚᱣᱟ ᱦᱚᱸ ᱚᱱᱟ ᱥᱮᱨᱢᱟ ᱫᱟᱜ ᱛᱮᱜᱮ ᱠᱚᱭᱚᱜ ᱠᱟᱜ ᱠᱟᱱᱟ᱾ ᱥᱮᱨᱢᱟ ᱫᱟᱜ ᱛᱮ ᱚᱱᱟ ᱫᱚ ᱡᱟᱦᱟᱸ ᱵᱟᱧᱪᱟᱜᱼᱟ᱾ ᱮ ᱫᱟᱹᱭ, ᱰᱤᱭᱩᱴᱤ ᱪᱚᱞᱚ ᱵᱚ᱾ ᱰᱤᱭᱩᱴᱤ ᱱᱟ ᱯᱷᱩᱴᱤ᱾ ᱛᱮᱦᱮᱧ ᱫᱚ ᱱᱟ᱾ ᱦᱮᱸ? ᱪᱤᱠᱟᱹᱭᱮᱱᱟ ᱛᱮᱦᱮᱧ ᱫᱚ? ᱪᱮᱫ ᱫᱚ ᱪᱮᱫ? ᱚᱠᱚᱭ ᱜᱚᱡ ᱮᱱᱟ ᱱᱟ? ᱪᱤᱠᱟᱹ ᱫᱟᱲᱮᱭᱟᱜ ᱠᱟᱱᱟ? ᱛᱮᱦᱮᱧ ᱫᱚ ᱚᱠᱚᱭ ᱜᱚᱡ ᱮᱱᱟ ᱴᱚᱞᱟ ᱨᱮᱱᱟᱜ? ᱮᱱᱟ ᱟᱹᱵᱤᱱ ᱫᱚ ᱪᱮᱫ ᱦᱚᱸ ᱵᱟᱹᱵᱤᱱ ᱵᱩᱡᱷᱟᱹᱣ ᱫᱟᱲᱮᱭᱟᱜᱼᱟ ᱛᱮᱦᱮᱧ ᱪᱮᱫ ᱪᱮᱫ᱾ ᱮᱱᱟᱢ ᱞᱟᱹᱭᱟ ᱛᱚᱵᱮ ᱛᱚᱞᱤᱧ ᱵᱩᱡᱷᱟᱹᱣᱟ᱾ ᱮᱱᱟ ᱦᱟᱛᱚᱢ ᱦᱟᱱᱢᱟᱨ ᱚ, ᱦᱚᱛᱚᱫ ᱦᱚᱵᱚᱨ ᱟᱛᱮ ᱦᱟᱸᱜ ᱪᱟᱞᱟᱜᱼᱟ᱾ ᱦᱚᱛᱚᱫ ᱫᱚ ᱱᱟᱜ ᱵᱟᱢ ᱤᱫᱤᱭᱟ ᱟᱢ ᱫᱚ᱾ ᱦᱚᱛᱚᱫ ᱦᱚᱵᱚᱨ ᱟᱛᱮ ᱫᱚ ᱵᱟᱝ, ᱞᱟᱹᱭ ᱯᱩᱨᱟᱹᱣ ᱦᱚᱪᱚᱧ ᱢᱮ᱾ ᱚ, ᱟᱹᱣᱨᱤᱢ ᱞᱟᱹᱭ ᱯᱩᱨᱟᱹᱣᱟ᱾ ᱚ, ᱢᱟ, ᱢᱟ, ᱞᱟᱹᱭ ᱢᱮ᱾ ᱦᱟᱛᱚᱢ ᱦᱟᱱᱦᱟᱨᱤᱧ᱾ ᱦᱟᱱᱦᱟᱨ ᱢᱮ᱾ ᱦᱳᱭ, ᱦᱮᱸ? ᱦᱮᱸ, ᱦᱟᱛᱚᱢ ᱦᱟᱱᱦᱟᱨ ᱢᱮ᱾ ᱦᱟᱱᱦᱟᱨ ᱢᱮ᱾ ᱦᱮᱸ, ᱛᱟᱯᱚᱨᱮ? ᱦᱟᱱᱦᱟᱨᱤᱧ᱾ ᱮᱱᱟ ᱟᱹᱞᱤᱧ ᱫᱚᱞᱤᱧ ᱞᱟᱹᱭᱟ ᱦᱟᱱᱦᱟᱨ ᱢᱮ᱾ ᱦᱟᱱᱦᱟᱨ ᱢᱮ᱾ ᱦᱳᱭ᱾ ᱩᱱᱤ ᱦᱚᱯᱚᱱ, ᱩᱱᱤ ᱤᱨᱤᱞᱤᱧ ᱠᱚᱲᱟ᱾ ᱩᱱᱤ ᱛᱮᱦᱮᱧ ᱠᱚ ᱵᱟᱯᱞᱟᱭᱮ ᱠᱟᱱᱟ, ᱜᱤᱨᱟᱹ ᱥᱮᱴᱮᱨ ᱠᱟᱣᱫᱤᱧᱟ᱾ ᱛᱤᱥ ᱱᱟᱜ ᱟᱹᱞᱤᱧ ᱢᱟ ᱵᱟᱢ ᱞᱟᱹᱭᱟᱫ ᱞᱤᱧᱟ᱾ ᱦᱳᱭ, ᱚᱱᱟ ᱢᱟ ᱵᱟᱢ ᱞᱟᱹᱭ ᱟᱫᱚ ᱥᱚᱵ, ᱡᱚᱛᱚ ᱦᱚᱲ ᱢᱮᱥᱟ ᱠᱟᱛᱮ ᱮᱱᱮᱡ ᱵᱚ ᱪᱟᱞᱟᱣ ᱠᱚᱜᱼᱟ᱾ ᱜᱤᱨᱟᱹ ᱦᱤᱡᱩᱜᱼᱟ᱾ ᱮᱱᱟ ᱫᱚ ᱦᱳᱭ, ᱜᱤᱨᱟᱹ ᱱᱚᱜᱼᱚᱭ᱾ ᱮᱱᱟ ᱢᱟ, ᱜᱤᱨᱟᱹ ᱱᱚᱜᱼᱚᱭ ᱠᱚ᱾ ᱜᱚᱴᱟᱧ ᱰᱷᱟᱸᱰᱨᱟ ᱦᱚᱪᱚᱭᱟ᱾ ᱚᱱᱟ ᱟᱹᱛᱩ ᱡᱟᱠᱟᱛᱤᱧ ᱰᱷᱟᱸᱰᱨᱟᱭᱟ᱾ ᱵᱟᱝ, ᱵᱟᱝ, ᱟᱵᱚ ᱱᱚᱣᱟ ᱴᱚᱞᱟ ᱯᱟᱲᱟ ᱨᱮ, ᱟᱵᱚ ᱟᱹᱛᱩ ᱵᱟᱹᱦᱩ ᱠᱩᱲᱤ ᱥᱩᱯᱩᱨ ᱥᱩᱯᱩᱨ ᱫᱚ ᱵᱟᱢ ᱥᱩᱯᱩᱨ ᱥᱩᱯᱩᱨ ᱢᱮᱱᱟᱜ ᱵᱚᱱᱟ᱾ ᱟᱢ ᱴᱷᱮᱱ ᱡᱟᱦᱟᱸ ᱜᱤᱨᱟᱹ ᱦᱤᱡᱩᱜᱼᱟ, ᱟᱹᱞᱤᱧ ᱴᱷᱮᱱ ᱦᱚᱸ ᱥᱮᱴᱮᱨᱚᱜ ᱠᱟᱛᱷᱟ᱾ ᱥᱮᱴᱮᱨ ᱠᱟᱱᱟ ᱢᱟᱲᱟᱝ ᱦᱚᱸ᱾ ᱥᱮᱴᱮᱨᱚᱜ ᱟᱨ ᱱᱤᱛᱚᱜ ᱠᱟᱱᱟ᱾ ᱪᱮᱫᱟᱜ ᱵᱟᱝ ᱥᱮᱴᱮᱨᱚᱜᱼᱟ ᱱᱟ? ᱱᱩᱭ ᱫᱚ ᱚᱱᱛᱮ ᱟᱹᱵᱤᱱ ᱥᱮᱫ ᱤᱨᱤᱞ ᱠᱚᱲᱟ ᱠᱚᱫᱚ ᱵᱟᱝ ᱠᱟᱱᱟᱭ᱾ ᱟᱨ ᱟᱢ ᱥᱮᱫ ᱮᱠᱞᱟ᱾ ᱦᱳᱭ, ᱟᱡ ᱮᱠᱞᱟ ᱮᱱᱟ ᱜᱮ ᱚᱱᱠᱟ ᱪᱟᱞᱟᱜᱼᱟᱭ ᱵᱟᱯᱞᱟ ᱨᱮ᱾ ᱢᱤᱫᱴᱮᱡ ᱪᱤᱱᱦᱟᱹᱯ ᱢᱟᱱᱮ ᱮᱱᱛᱮ ᱨᱮᱦᱚᱸ ᱟᱫᱚ ᱮᱠᱞᱟ ᱜᱮᱢ ᱴᱷᱟᱠ ᱴᱷᱟᱠ ᱮᱢ ᱫᱟᱹᱲ ᱤᱫᱤᱭᱟ᱾ ᱮᱱᱟ ᱩᱱᱤ ᱮᱱᱮᱡ ᱫᱚ ᱚᱠᱚᱭ ᱦᱟᱛᱚᱢ ᱮᱱᱮᱡ ᱮᱢᱟ ᱦᱟᱱᱦᱟᱨᱤᱧ ᱫᱚ, ᱩᱱᱤ ᱦᱚᱧᱦᱟᱨ ᱢᱮ ᱫᱚ ᱵᱩᱡᱷᱟᱹᱣ᱾ ᱫᱷᱚᱨᱚᱢ ᱜᱤᱫᱽᱨᱟᱹ ᱞᱮᱫᱮᱭᱟ᱾ ᱟᱪᱪᱷᱟ᱾ ᱚ ᱦᱚᱸ, ᱫᱷᱚᱨᱚᱢ ᱜᱤᱫᱽᱨᱟᱹ ᱞᱮᱫᱮᱭᱟᱭ ᱱᱟ᱾ ᱦᱟᱛᱚᱢ ᱦᱟᱱᱦᱟᱨ ᱢᱮ, ᱫᱷᱚᱨᱚᱢ ᱜᱤᱫᱽᱨᱟᱹ ᱞᱮᱫᱮᱭᱟ᱾ ᱦᱳᱭ᱾ ᱚ ᱦᱚᱸ, ᱛᱚᱵᱮ ᱢᱟ ᱤᱨᱤᱞ ᱢᱮ ᱠᱚᱲᱟ ᱜᱮ ᱟᱫᱚ᱾ ᱦᱚᱸ, ᱚᱱᱟ ᱠᱟᱛᱷᱟ ᱚᱱᱠᱟᱛᱮ, ᱵᱟᱫ ᱠᱟᱜ ᱚᱱᱟ ᱢᱮ᱾ ᱠᱟᱛᱷᱟ ᱫᱚ ᱵᱟᱹᱵᱤᱱ ᱵᱟᱲᱟᱭᱟ ᱟᱹᱵᱤᱱ᱾ ᱚᱱᱟ ᱠᱟᱛᱷᱟ ᱠᱚᱫᱚ ᱵᱟᱫ ᱠᱟᱜ ᱢᱮ, ᱪᱚᱞᱚ᱾ ᱪᱚᱞᱚ᱾ ᱚᱠᱟᱛᱮ? ᱮᱱᱟ ᱚᱸᱰᱮ ᱤᱧ ᱫᱚ ᱛᱮᱦᱮᱧ ᱫᱚ ᱵᱟᱹᱧ ᱪᱟᱞᱟᱜᱼᱟ᱾ ᱮᱱᱟ ᱦᱟᱱᱮ ᱛᱮᱦᱮᱧ ᱫᱚ᱾ ᱮᱱᱟ 5 ᱫᱤᱱ ᱜᱟᱱ ᱦᱩᱭᱩᱜ ᱠᱟᱱᱟ ᱵᱟᱢ ᱪᱟᱞᱟᱜ ᱠᱟᱱ ᱫᱚ᱾ 5 ᱫᱤᱱ ᱫᱚ ᱵᱟᱝᱟ, ᱚᱱᱟ ᱫᱚ ᱴᱳᱴᱟᱞ ᱮᱢ ᱦᱤᱥᱟᱹᱵᱮᱜᱼᱟ᱾ ᱟᱫᱚ? ᱴᱳᱴᱟᱞ 5 ᱫᱤᱱ᱾ ᱦᱳᱭ᱾ ᱚᱱᱟ ᱫᱚ ᱴᱳᱴᱟᱞ 5 ᱫᱤᱱ ᱚᱱᱟ ᱫᱚ ᱵᱟᱢ ᱪᱟᱞᱟᱣ 7 ᱫᱤᱱ ᱢᱟᱲᱟᱝ ᱨᱮ ᱢᱤᱫ ᱫᱷᱟᱣ ᱤᱧ ᱮᱵᱥᱮᱱᱴ ᱞᱮᱱᱟ᱾ ᱤᱱᱟᱹ 7 ᱫᱤᱱ ᱢᱟᱲᱟᱝ ᱨᱮ ᱢᱤᱫ ᱫᱷᱟᱣ, ᱟᱫᱚ ᱫᱤᱱ ᱜᱮᱢ ᱦᱤᱥᱟᱹᱵᱮᱜᱼᱟ ᱤᱱᱟᱹ ᱜᱮ᱾ ᱢᱟᱲᱟᱝ ᱫᱷᱟᱣ ᱦᱚᱸ ᱚᱱᱠᱟ ᱜᱮ ᱮᱱᱟ ᱟᱹᱞᱤᱧ ᱢᱟ ᱢᱤᱫ ᱫᱤᱱ ᱦᱚᱸ ᱵᱟᱹᱞᱤᱧ ᱮᱵᱥᱮᱱᱴ ᱟᱠᱟᱫ ᱛᱚ᱾ ᱟᱫᱚ ᱟᱹᱵᱤᱱ ᱢᱤᱫᱴᱮᱱ ᱫᱟᱭᱤᱛᱛᱚᱧ ᱮᱢᱟ ᱵᱤᱱ ᱠᱟᱱᱟ, ᱟᱹᱵᱤᱱ ᱧᱮᱞ ᱵᱟᱲᱟᱭ ᱵᱤᱱ, ᱤᱧ ᱛᱮᱦᱮᱧ ᱤᱧ ᱪᱟᱞᱟᱜ ᱠᱟᱱᱟ᱾ ᱢᱟᱹᱞᱤᱠ ᱫᱚ ᱟᱢ ᱫᱟᱭᱤᱛᱛᱚ ᱮᱢ ᱟᱠᱟᱫ ᱢᱮ, ᱟᱹᱞᱤᱧ ᱫᱚ ᱵᱟᱝᱟ, ᱵᱩᱡᱷᱟᱹᱣ ᱠᱮᱜᱼᱟ? ᱟᱢ ᱟᱨᱦᱚᱸ ᱟᱹᱞᱤᱧ ᱮᱢᱟ ᱞᱤᱧ ᱠᱟᱱᱟ᱾ ᱦᱳᱭ, ᱛᱮᱦᱮᱧ ᱫᱚ ᱪᱷᱩᱴᱤ, ᱛᱮᱦᱮᱧ ᱪᱷᱩᱴᱤ, ᱪᱷᱩᱴᱤ ᱠᱮᱜᱼᱟ ᱵᱚᱱ, ᱛᱮᱦᱮᱧ ᱫᱚᱵᱚᱱ ᱪᱷᱩᱴᱤ᱾ ᱵᱟᱝᱟ, ᱪᱚᱞᱚ, ᱪᱚᱞᱚ᱾ ᱛᱮᱦᱮᱧ ᱫᱚᱵᱚᱱ ᱪᱷᱩᱴᱤ ᱠᱮᱜᱼᱟ᱾ ᱦᱮᱸ? ᱛᱮᱦᱮᱧ ᱫᱚ ᱯᱷᱩᱨᱛᱤ ᱡᱚᱝᱟᱜ ᱵᱤᱱ, ᱦᱳᱭ, ᱜᱟᱯᱟ ᱩᱛᱟᱹᱨ᱾ ᱮᱱᱟ ᱯᱷᱩᱨᱛᱤ ᱡᱚᱝᱟᱜ ᱟᱞᱟᱝ᱾ ᱟᱞᱟᱝ ᱪᱚᱞᱚ ᱞᱟᱝ ᱛᱚᱵᱮ ᱞᱟᱝ ᱯᱷᱩᱨᱛᱤ ᱡᱚᱝᱟᱜ᱾ ᱛᱮᱦᱮᱧ ᱫᱚ ᱪᱷᱩᱴᱤ᱾ ᱡᱟᱦᱟᱸᱭ ᱞᱟᱹᱭ ᱠᱷᱟᱱ ᱩᱱᱤ ᱢᱟᱹᱞᱤᱠ, ᱟᱡ ᱜᱮᱞᱟᱝ ᱫᱳᱥᱤᱭᱟ ᱦᱟᱸᱜ, ᱪᱚᱞᱚ᱾ ᱜᱟᱯᱟ ᱩᱛᱟᱹᱨ ᱵᱚᱱ ᱧᱮᱯᱮᱞᱟ᱾ ᱪᱚᱞᱚ᱾ ᱢᱟ ᱛᱚᱵᱮ ᱪᱟᱞᱟᱜ ᱠᱟᱱᱟ᱾ ᱮᱠᱞᱟ ᱮᱠᱞᱟ ᱜᱮ ᱯᱤᱰᱜᱟᱹᱣ ᱤᱫᱤ ᱢᱮᱱᱟ, ᱟᱞᱚᱢ ᱵᱟᱞᱟᱝ ᱜᱟᱛᱮ᱾ ᱜᱟᱯᱟ ᱵᱚᱱ ᱧᱮᱯᱮᱞᱟ ᱱᱟ᱾ ᱡᱟᱦᱟᱸ ᱨᱮᱜᱮ ᱟᱹᱞᱤᱧ ᱞᱤᱧ ᱪᱟᱞᱟᱜᱼᱟ, ᱜᱟᱯᱟ ᱩᱞ ᱵᱟᱜᱟᱱ ᱨᱮᱵᱚᱱ ᱧᱟᱯᱟᱢ᱾ ᱮᱱᱟ ᱥᱟᱹᱨᱤ ᱜᱮ ᱧᱤᱫᱟᱹ ᱦᱤᱡᱩᱜ ᱠᱟᱱᱟᱭ ᱥᱮ ᱵᱟᱝᱟ? ᱮᱱᱟ ᱚᱠᱟ ᱥᱮᱫ ᱮ ᱪᱟᱞᱟᱣ ᱮᱱᱟ? ᱮᱱᱟ ᱢᱟᱭ ᱞᱟᱹᱭ ᱞᱮᱫ ᱫᱚ ᱪᱟᱞᱟᱜ ᱠᱟᱱᱟ ᱵᱚ ᱦᱟᱸᱜ, ᱪᱚᱞᱚ ᱢᱟᱲᱟᱝ ᱦᱟᱛᱟᱣ ᱵᱤᱱ ᱪᱟᱞᱟᱜ ᱠᱟᱹᱱᱟᱹᱧ ᱦᱟᱸᱜ᱾ ᱮᱱᱟ, ᱦᱮᱸ᱾ ᱤᱧ ᱫᱚ ᱡᱟᱦᱟᱸᱧ ᱵᱩᱡᱷᱟᱹᱣᱮᱫᱼᱟ, ᱩᱱᱤ ᱫᱚ ᱯᱩᱭᱥᱟᱹ ᱦᱟᱛᱟᱣ ᱜᱮ ᱦᱤᱡᱩᱜ ᱠᱟᱱᱟ, ᱠᱟᱹᱢᱤ ᱠᱚᱫᱚ ᱵᱟᱭ ᱦᱤᱡᱩᱜ ᱠᱟᱱᱟ᱾ ᱤᱧ ᱦᱚᱸ ᱚᱱᱟᱜᱤᱧ ᱵᱩᱡᱷᱟᱹᱣᱮᱫᱼᱟ, ᱮᱱᱟ ᱡᱷᱚᱛᱚ ᱦᱚᱲ ᱜᱮᱵᱚ ᱨᱚᱯᱚᱲ ᱠᱟᱱᱟ, ᱦᱮᱸ? ᱦᱳᱭ᱾ ᱨᱚᱯᱚᱲ ᱠᱟᱛᱮ ᱵᱚ ᱰᱤᱭᱩᱴᱤᱭᱟ, ᱮᱱᱟ ᱵᱟᱢ ᱰᱤᱭᱩᱴᱤᱭᱟ ᱥᱮ? ᱟᱫᱚ? ᱦᱤᱡᱩᱜ ᱠᱟᱱᱟ ᱥᱮ ᱵᱟᱝᱟ? ᱮᱱᱟ 7 ᱫᱤᱱ ᱜᱟᱱ ᱦᱩᱭᱩᱜ ᱠᱟᱱᱟ, ᱧᱮᱞ ᱜᱮ ᱵᱟᱹᱧ ᱧᱮᱞᱮ ᱠᱟᱱᱟ᱾ ᱮᱱᱟ ᱚᱲᱟᱜ ᱨᱮᱦᱚᱸ ᱵᱟᱹᱧ ᱧᱟᱢᱮ ᱠᱟᱱ ᱟᱨ ᱩᱞ ᱵᱟᱜᱟᱱ ᱨᱮᱦᱚᱸ ᱵᱟᱹᱧ ᱧᱟᱢᱮ ᱠᱟᱱ᱾ ᱚᱠᱟ ᱛᱮ ᱪᱟᱞᱟᱜ ᱠᱟᱱᱟ ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱱᱚᱝᱠᱟ ᱫᱚ ᱯᱩᱭᱥᱟᱹ ᱛᱮᱫ ᱮ ᱮᱲᱟᱣ ᱡᱚᱝᱟ, ᱵᱩᱡᱷᱟᱹᱣ᱾ ᱦᱳᱭ᱾ ᱟᱞᱟᱝ ᱜᱮᱞᱟᱝ ᱠᱷᱟᱴᱟᱣ ᱜᱩᱡᱩᱜ ᱠᱟᱱᱟ ᱱᱟ᱾ ᱦᱮᱸ, ᱪᱚᱞᱚ, ᱚᱱᱮ ᱚᱱᱛᱮ ᱞᱟᱝ ᱯᱟᱱᱛᱮᱭᱟ, ᱪᱚᱞᱚ, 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 ᱪᱚᱞᱚ᱾ ᱪᱚᱞᱚ ᱞᱟᱝ ᱯᱟᱱᱛᱮ ᱞᱮᱜᱮ᱾ ᱵᱟᱞᱟᱝ ᱟᱲᱟᱜ ᱟᱭᱟ, ᱧᱟᱢᱮᱭᱟ ᱞᱟᱝ, ᱡᱩᱫᱤ ᱦᱟᱸᱜ ᱞᱟᱝ ᱯᱟᱦᱟᱨ ᱜᱮ᱾ ᱩᱱᱤ ᱢᱟᱹᱞᱤᱠ ᱜᱮ ᱦᱤᱡᱩᱜᱼᱟ ᱡᱟᱦᱟᱸ ᱞᱮᱠᱟ ᱵᱟᱝ, ᱦᱮᱸ? ᱦᱮᱸ᱾ ᱧᱮᱞ ᱞᱟᱝ ᱥᱮ ᱪᱮᱫ ᱦᱚᱸ ᱵᱟᱭ ᱨᱚᱦᱚᱭ ᱫᱟ᱾ ᱟᱫᱚ? ᱟᱨ ᱢᱤᱫ ᱦᱚᱲ ᱫᱚ ᱚᱠᱟᱭᱮᱱᱟ? ᱟᱫᱚ? ᱥᱟᱹᱨᱤ ᱜᱮ ᱚᱠᱟᱭᱮᱱᱟ ᱮᱱᱟ? ᱚᱠᱟᱭᱮᱱᱟ ᱢᱟ? ᱧᱮᱞ ᱦᱚᱸ ᱵᱟᱭ ᱧᱮᱞ ᱧᱟᱢᱚᱜ ᱠᱟᱱᱟ᱾ ᱧᱮᱞ ᱦᱚᱸ ᱵᱟᱭ ᱧᱮᱞᱚᱜ ᱠᱟᱱᱟ᱾ ᱥᱮ ᱦᱚᱦᱚ ᱦᱚᱸ ᱵᱟᱭ ᱦᱚᱦᱚ ᱟᱞᱟᱝ ᱠᱟᱱᱟ᱾ ᱵᱩᱴᱟᱹ ᱠᱚᱨᱮ ᱵᱟᱹᱱᱩᱜ, ᱚᱠᱟᱭᱮᱱᱟ? ᱱᱟ, ᱚᱠᱟᱭᱮᱱᱟ? ᱪᱟᱞᱟᱣᱮᱱᱟ ᱱᱩᱭ ᱫᱚ? ᱪᱮᱛᱟᱱ ᱨᱮ ᱪᱚᱸᱜᱟ ᱟᱠᱟᱱᱟ ᱱᱩᱭ ᱫᱚ ᱵᱟᱝ? ᱩᱱᱤ ᱡᱟᱹᱯᱤᱫ ᱡᱚᱝ ᱠᱟᱱᱟ᱾ ᱵᱮᱥ ᱵᱮᱥ ᱛᱮᱞᱟᱝ ᱦᱚᱦᱚᱭᱟ᱾ ᱮᱱᱟ, ᱵᱮᱥ ᱵᱮᱥ ᱛᱮᱞᱟᱝ ᱦᱚᱦᱚᱭ ᱛᱮ, ᱦᱮᱸ᱾ ᱦᱟᱱᱟ ᱥᱤᱛᱩᱝ ᱥᱮᱫ ᱞᱟᱝ ᱤᱫᱤ ᱛᱮᱞᱟᱝ ᱜᱤᱛᱤᱡ ᱦᱚᱴᱚ ᱠᱟᱭᱟ᱾ ᱦᱳᱭ, ᱛᱤᱱᱟᱹᱜ ᱡᱟᱹᱯᱤᱫ ᱫᱟᱲᱮᱭᱟᱜ ᱠᱟᱱᱟ, ᱡᱟᱹᱯᱤᱫ ᱛᱮᱦᱮᱧ ᱵᱟᱝ ᱚᱪᱚᱜ ᱟᱠᱟᱱ ᱛᱟᱭᱟ ᱡᱩᱫᱤ, ᱴᱷᱤᱠᱟᱹᱭᱟᱭ ᱦᱟᱸᱜ᱾ ᱴᱷᱤᱠᱟᱹᱭᱟᱭ ᱦᱟᱸᱜ᱾ ᱪᱚᱞᱚ ᱞᱟᱝ᱾ ᱢᱟᱹᱭ ᱱᱟ᱾ ᱫᱟᱹᱭ ᱱᱟ᱾ ᱮ ᱢᱟᱹᱭ᱾ ᱮ ᱫᱟᱹᱭ᱾ ᱮ, ᱱᱚᱜᱼᱚᱭ ᱯᱟᱜᱽᱨᱟ ᱠᱚᱢ ᱰᱷᱤᱞᱟᱹᱣ ᱜᱤᱰᱤ ᱠᱟᱜᱼᱟ᱾ ᱦᱮᱸ, ᱪᱮᱫ ᱡᱟᱹᱯᱤᱫ ᱟᱢ, ᱡᱟᱹᱯᱤᱫ ᱠᱟᱜ ᱥᱚᱱᱟ ᱯᱟᱜᱽᱨᱟ ᱛᱟᱢ ᱫᱚ᱾ ᱮᱱᱟ ᱡᱟᱦᱟᱸᱭ ᱠᱚ ᱤᱫᱤ ᱢᱮ, ᱮᱱᱟ, ᱮᱭ, ᱢᱟᱹᱭ ᱱᱟ᱾ ᱮᱱᱟ ᱤᱱᱟᱹᱜ ᱜᱮ, ᱡᱟᱹᱥᱛᱤ ᱫᱚ ᱵᱟᱹᱧ ᱧᱩ ᱫᱟᱲᱮᱭᱟᱜᱼᱟ ᱤᱧ ᱫᱚ᱾ ᱚᱠᱚᱭ ᱱᱟ ᱦᱟᱺᱰᱤ ᱧᱩ ᱠᱚ ᱮᱢᱟᱭ ᱠᱟᱱᱟ ᱱᱩᱭ ᱫᱚ? ᱡᱟᱹᱥᱛᱤ ᱫᱚ ᱵᱟᱝᱟ, 10 ᱴᱟᱠᱟ ᱨᱮᱱᱟᱜ ᱜᱮ ᱤᱧ ᱫᱚ᱾ ᱦᱳᱭ ᱛᱚ, 10 ᱴᱟᱠᱟ ᱨᱮᱱᱟᱜ ᱜᱮ, 10 ᱴᱟᱠᱟ ᱨᱮᱱᱟᱜ ᱛᱟᱭ ᱯᱚᱴᱟᱜ ᱞᱮᱠᱟ᱾ ᱚᱱᱟ ᱡᱩᱴᱤᱡ ᱮ ᱧᱩᱭ ᱫᱚ 10 ᱡᱚᱡᱚ ᱵᱟᱹᱱᱩᱜ ᱛᱮ? ᱢᱤᱫᱴᱟᱝ ᱜᱟᱱ ᱡᱚᱡᱚ ᱠᱷᱟᱱ ᱜᱮ ᱜᱟᱱ ᱠᱚᱜᱼᱟ᱾ ᱵᱟᱝᱟ, ᱵᱟᱨᱭᱟ ᱯᱮᱭᱟ ᱡᱚᱢ ᱢᱮ᱾ ᱵᱟᱨᱭᱟ ᱫᱚ ᱱᱟ ᱵᱟᱝᱟ, ᱵᱟᱹᱧ ᱡᱚᱢ ᱫᱟᱲᱮᱭᱟᱜᱼᱟ᱾ ᱵᱟᱢ ᱡᱚᱢ ᱫᱟᱲᱮᱭᱟᱜᱼᱟ? 10 ᱴᱤ ᱜᱟᱱ ᱵᱟᱠᱷᱟᱱ ᱡᱚᱢ ᱢᱮ, ᱥᱤᱯᱤ ᱟᱛᱮ ᱵᱟᱹᱴᱤ ᱨᱮ᱾ ᱦᱳᱭ, ᱢᱟᱹᱨᱤᱪ ᱵᱩᱞᱩᱝ ᱟᱛᱮ᱾ ᱦᱳᱭ᱾ ᱵᱟᱝ ᱜᱟᱱᱚᱜᱼᱟ ᱥᱮ ᱱᱟ? ᱮᱱᱟ, ᱟᱱᱮ ᱡᱟᱹᱯᱤᱫ ᱨᱩᱣᱟᱹᱲ ᱠᱮᱜᱼᱟ᱾ ᱡᱟᱹᱯᱤᱫ ᱨᱩᱣᱟᱹᱲ ᱠᱮᱜᱼᱟ? ᱢᱟᱹᱭ ᱱᱟ᱾ ᱮ ᱫᱟᱹᱭ᱾ ᱦᱮᱸ? ᱮ ᱢᱟᱹᱭ᱾ ᱪᱮᱫ ᱱᱟ? ᱟᱸᱡᱚᱢ ᱢᱮ ᱱᱚᱛᱮ᱾ ᱚᱠᱚᱭ? ᱵᱮᱨᱮᱫ ᱢᱮ ᱱᱟ᱾ ᱧᱮᱞ ᱧᱟᱢᱮᱫ ᱞᱤᱧᱟᱢ ᱥᱮ ᱵᱟᱝᱟ? ᱟᱹᱵᱤᱱ ᱵᱤᱱ ᱦᱮᱡ ᱟᱠᱟᱱᱟ᱾ ᱮᱱᱟ ᱪᱮᱛᱟᱱ ᱨᱮᱫᱚ ᱪᱮᱫᱟᱜ ᱮᱢ ᱜᱤᱛᱤᱡ ᱮᱱᱟ? ᱚᱸᱰᱮ ᱫᱚᱢ ᱧᱩᱨ ᱮᱢᱟᱱᱚᱜᱼᱟ, ᱵᱩᱡᱷᱟᱹᱣ᱾ ᱟᱫᱚ ᱥᱩᱠ ᱥᱩᱠ ᱛᱮ ᱵᱟᱢ ᱜᱤᱛᱤᱡ ᱡᱚᱝ ᱠᱟᱱᱟ ᱵᱟᱝ ᱥᱮ? ᱟᱬᱜᱚᱱ ᱢᱮ, ᱟᱬᱜᱚᱱ ᱢᱮ, ᱟᱬᱜᱚᱱ ᱢᱮ᱾ ᱫᱮᱞᱟ, ᱫᱮᱞᱟ, ᱞᱟᱛᱟᱨ ᱨᱮ ᱜᱤᱛᱤᱡ ᱡᱚᱝ ᱢᱮ᱾ ᱮᱱᱟ ᱠᱟᱛᱷᱟ ᱫᱚ ᱦᱩᱭᱩᱜ ᱠᱟᱱᱟ, ᱵᱩᱡᱷᱟᱹᱣ᱾ ᱵᱟᱨᱭᱟ, ᱢᱟᱱᱮ ᱪᱮᱫ ᱤᱧ ᱞᱟᱹᱭᱟ, ᱯᱟᱹᱴᱤᱜᱟᱱᱤ᱾ ᱦᱮᱸ᱾ ᱫᱟᱬᱟ ᱵᱟᱲᱟᱭᱮᱫ ᱠᱤᱱ, ᱵᱩᱡᱷᱟᱹᱣ? ᱟᱪᱪᱷᱟ, ᱚᱠᱟᱨᱮ? ᱟᱹᱰᱤ ᱡᱳᱨ ᱠᱤᱱ ᱨᱟᱹᱵᱩᱲ ᱠᱟᱱᱟ ᱪᱮ, ᱩᱱᱠᱤᱱ ᱵᱚᱛᱚᱨ ᱛᱤᱧ ᱜᱤᱛᱤᱡ ᱟᱠᱟᱱᱟ᱾ ᱮᱱᱟ, ᱯᱟᱹᱴᱤᱜᱟᱱᱤ? ᱮᱱᱟ, ᱚᱠᱟ ᱨᱮᱠᱤᱱ ᱫᱟᱬᱟ ᱵᱟᱲᱟᱭ ᱠᱟᱱᱟ? ᱮᱱᱟ, ᱜᱟᱹᱲᱤ ᱟᱹᱞᱤᱧ ᱢᱟ ᱵᱟᱹᱞᱤᱧ ᱧᱮᱞ ᱧᱟᱢᱮᱫ ᱠᱚᱣᱟ᱾ ᱵᱟᱨᱭᱟ ᱯᱟᱹᱴᱤᱜᱟᱱᱤ ᱱᱟ, ᱩᱱᱠᱤᱱ, ᱵᱟᱨᱭᱟ ᱯᱟᱹᱴᱤᱜᱟᱱᱤ? ᱩᱱᱠᱤᱱ ᱜᱤᱧ ᱵᱚᱛᱚᱨ ᱧᱚᱜ ᱟᱹᱠᱤᱱᱟ, ᱵᱩᱡᱷᱟᱹᱣ? ᱚ ᱦᱚᱸ᱾ ᱮᱱᱟ, ᱱᱚᱰᱮ ᱜᱮ ᱜᱤᱛᱤᱡ ᱡᱚᱝ ᱢᱮ, ᱞᱟᱛᱟᱨ ᱨᱮᱜᱮ, ᱪᱮᱛᱟᱱ ᱞᱟᱛᱟᱨ ᱨᱮ ᱵᱟᱝ? ᱮᱱᱟ, ᱟᱨ ᱢᱤᱫᱴᱤᱡ ᱥᱚᱱᱟ ᱯᱟᱠᱲᱟ ᱫᱚ ᱱᱟ ᱠᱟᱱ ᱛᱟᱢᱟ᱾ ᱦᱮᱸ? ᱮᱱᱟ ᱥᱟᱹᱨᱤ ᱜᱮ ᱚᱠᱟᱭᱮᱱᱟ? ᱧᱩᱨ ᱠᱮᱫ ᱤᱧ ᱪᱮᱫ ᱪᱚᱝ ᱱᱟ, ᱤᱫᱤ ᱠᱟᱜᱼᱟ ᱵᱤᱱ ᱯᱟᱞᱮ? ᱵᱟᱝ, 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 ᱟᱹᱞᱤᱧ ᱤᱫᱤ ᱠᱟᱜᱼᱟ ᱞᱤᱧ᱾ ᱦᱮᱸ? ᱵᱟᱝ, ᱵᱟᱝ᱾ ᱟᱹᱞᱤᱧ ᱫᱚ ᱪᱮᱫᱟᱜ ᱞᱤᱧ ᱤᱫᱤᱭᱟ? ᱪᱮᱫ ᱱᱟᱢ ᱴᱷᱮᱢᱟᱭᱮᱜᱼᱟ? ᱮᱱᱟ ᱪᱮᱫ ᱦᱚᱸ ᱵᱟᱝᱟ, ᱪᱮᱫ ᱱᱟᱢ ᱵᱤᱱ ᱴᱷᱮᱢᱟᱭᱮᱜᱼᱟ? ᱫᱮᱠᱷᱟᱣ ᱵᱤᱱ ᱥᱮ ᱱᱟ᱾ ᱮᱱᱟ ᱪᱮᱫ ᱦᱚᱸ ᱵᱟᱝᱟ, ᱠᱷᱟᱹᱞᱤ ᱟᱢ ᱢᱤᱫᱴᱤᱡ᱾ ᱦᱳᱭ, ᱠᱷᱟᱹᱞᱤ ᱮᱱᱟ ᱚᱠᱟ ᱠᱟᱱ ᱱᱩᱠᱩ ᱜᱟᱹᱲᱤ ᱜᱮᱠᱚ ᱞᱟᱹᱛᱠᱤᱨ ᱤᱫᱤ ᱠᱟᱜ ᱛᱟᱢᱟ᱾ ᱯᱟᱞᱮ, ᱟᱢ ᱫᱚᱢ ᱡᱟᱹᱯᱤᱫ ᱟᱠᱟᱫ ᱫᱚ᱾ ᱩᱱᱠᱤᱱ ᱯᱟᱞᱮ, ᱩᱱᱠᱤᱱ ᱯᱟᱹᱴᱤ ᱜᱟᱹᱲᱤ ᱜᱮ ᱵᱟᱥᱮ? ᱦᱳᱭ, ᱩᱱᱠᱤᱱ ᱯᱟᱹᱴᱤ ᱜᱟᱹᱲᱤ ᱜᱮ᱾ ᱢᱟ ᱜᱤᱛᱤᱡ ᱧᱚᱜ ᱢᱮ ᱫᱮ᱾ ᱟᱨ ᱩᱭᱩᱨ ᱧᱚᱜ ᱤᱧ ᱥᱮ, ᱩᱭᱩᱨ ᱧᱚᱜ ᱤᱧ᱾ ᱩᱭᱩᱨ ᱤᱧᱟ ᱵᱤᱱ᱾ ᱦᱳᱭ, ᱢᱟ᱾ ᱮᱱᱟ ᱵᱤᱱ ᱴᱷᱤᱠᱟᱹᱭᱮᱜᱼᱟ, ᱤᱧ ᱛᱤᱱᱟᱹᱜ ᱞᱟᱸᱜᱟᱧ ᱵᱩᱡᱷᱟᱹᱣᱮᱜᱼᱟ᱾ ᱦᱳᱭ ᱱᱟ, ᱟᱹᱰᱤ, ᱟᱹᱰᱤ ᱡᱳᱨ ᱟᱢᱟᱜ ᱫᱩᱠ ᱫᱚ ᱟᱹᱰᱤ ᱡᱳᱨ ᱵᱩᱡᱷᱟᱹᱣ ᱫᱟᱲᱮᱭᱟᱜ ᱠᱟᱱᱟ᱾ ᱢᱟᱥᱮ, ᱢᱟ, ᱢᱟ᱾ ᱱᱚᱛᱮ ᱨᱮᱜᱮ ᱵᱟᱝ? ᱵᱚᱭᱦᱟ ᱨᱮ ᱵᱟᱹᱪᱩᱜ ᱜᱮᱭᱟ, ᱚᱠᱚᱭ ᱵᱩᱡᱷᱟᱹᱣ ᱢᱮ, ᱢᱟ, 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 ᱤᱧ ᱫᱚ ᱟᱧᱪᱟᱨ ᱛᱮᱜᱮ ᱢᱟ᱾ ᱛᱤᱸᱡᱩ ᱢᱤᱸᱡᱩ ᱠᱟᱛᱮᱫ, ᱦᱳᱭ᱾ ᱦᱳᱭ, ᱢᱟ, ᱛᱤᱸᱡᱩ ᱠᱟᱛᱮᱫ ᱜᱮ᱾ ᱤᱱᱟᱹ ᱯᱟᱜᱽᱨᱟ ᱫᱚ ᱤᱫᱤᱭᱟ ᱛᱟᱞᱟᱝ, ᱟᱹᱠᱷᱨᱤᱧ ᱛᱮ, ᱵᱟᱲᱟᱭ ᱪᱮ? ᱛᱤᱱᱟᱹᱜ ᱤᱭᱟᱹᱭᱟ ᱥᱮ, ᱚᱱᱟ ᱞᱟᱹᱜᱤᱫ ᱜᱚᱨᱵᱚᱭᱟ᱾ ᱵᱟᱭ ᱴᱷᱤᱠᱟᱹ ᱫᱟᱲᱮᱭᱟᱜᱼᱟ᱾ ᱪᱚᱞ ᱱᱟ, ᱩᱫᱩᱨ ᱠᱮᱜᱼᱟ, ᱪᱮᱫ ᱠᱟᱱᱟ ᱥᱟᱸᱜᱮ ᱥᱮ? ᱩᱫᱩᱨ ᱠᱮᱜᱼᱟ, ᱤᱱᱟᱹ ᱥᱟᱸᱜᱮ ᱥᱮ? ᱤᱱᱟᱹ ᱪᱮᱫ ᱠᱚ ᱪᱤᱠᱟᱹᱭᱮᱱᱟ? ᱜᱩᱰᱩ ᱥᱮ ᱯᱩᱨᱟᱹ ᱩᱫᱩᱨ? ᱦᱚᱸ, ᱥᱚ᱾ ᱪᱚᱞᱚ ᱞᱟᱝ, ᱪᱚᱞᱚ ᱞᱟᱝ᱾ ᱢᱟᱛᱟ ᱢᱟᱛᱟ ᱨᱮ ᱜᱳ ᱵᱷᱟᱭ᱾ ᱯᱤᱪᱚ᱾ Oh no! ᱚᱦᱚ, ᱠᱩᱠᱢᱩᱭᱮᱫ ᱛᱟᱦᱮᱸᱫ ᱤᱧ᱾ ᱠᱩᱠᱢᱩᱭᱮᱫ ᱛᱟᱦᱮᱸᱫ ᱤᱧ᱾ ᱚᱦᱚ᱾ ᱢᱟᱛᱟ ᱢᱟᱛᱟ ᱨᱮ ᱜᱳ ᱵᱷᱟᱭ᱾ ᱠᱩᱠᱢᱩ, ᱢᱤᱫ ᱨᱚᱠᱚᱢᱟᱜ ᱠᱩᱠᱢᱩ ᱵᱟᱨᱚᱢᱵᱟᱨ ᱦᱤᱡᱩᱜ ᱠᱟᱱ ᱫᱚ᱾ ᱦᱟᱯᱮ ᱥᱮ ᱟᱨ ᱢᱤᱫ ᱫᱷᱟᱣ ᱤᱧ ᱡᱟᱹᱯᱤᱫ, ᱪᱮᱫ ᱠᱚ ᱧᱩᱨᱩᱜ ᱠᱟᱱᱟ᱾ ᱱᱮᱛᱟᱨ ᱠᱷᱚᱡ ᱜᱮ ᱩᱞ ᱧᱩᱨᱩᱜ ᱠᱟᱱᱟ᱾ ᱦᱟᱯᱮ᱾ ᱟᱨ ᱫᱩᱥᱨᱟᱹᱧ ᱡᱟᱹᱯᱤᱫ ᱮᱱ ᱜᱮ᱾ ᱟᱭᱳ, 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 ᱟᱭᱳ ᱱᱟ, ᱟᱭᱳ ᱱᱟ᱾ ᱟᱭᱳ ᱱᱟ᱾ ᱯᱟᱞᱮ ᱱᱚᱣᱟ ᱩᱞ ᱵᱩᱴᱟᱹ ᱨᱮᱫᱚ ᱪᱤᱞᱤ ᱵᱷᱩᱛ ᱠᱚ ᱢᱮᱱᱟᱜ ᱠᱚᱣᱟ? ᱫᱟᱞᱟᱜ ᱞᱮᱠᱟᱧ ᱵᱩᱡᱷᱟᱹᱣᱮᱫ ᱫᱚ, ᱠᱩᱠᱢᱩ ᱵᱟᱨ ᱵᱟᱨ ᱢᱤᱫ ᱨᱚᱠᱚᱢ ᱠᱩᱠᱢᱩ ᱜᱮ᱾ ᱵᱚᱛᱚᱨ ᱜᱤᱧ ᱵᱩᱡᱷᱟᱹᱣᱮᱫᱼᱟ᱾ ᱛᱚ ᱩᱱᱫᱤᱱ ᱦᱚᱧ ᱡᱟᱹᱯᱤᱫ ᱵᱟᱲᱟ ᱠᱟᱜᱼᱟ, ᱵᱟᱹᱧ ᱪᱤᱠᱟᱹ ᱟᱠᱟᱱᱟ᱾ ᱛᱮᱦᱮᱧ ᱫᱚᱧ ᱪᱤᱠᱟᱹᱜ ᱠᱟᱱᱟ᱾ ᱦᱟᱯᱮ ᱟᱨ ᱢᱤᱫ ᱫᱷᱟᱣ, ᱢᱩᱪᱟᱹᱫ ᱫᱷᱟᱣ, ᱢᱩᱪᱟᱹᱫ ᱫᱷᱟᱣ ᱤᱧ ᱡᱟᱹᱯᱤᱫ᱾ ᱵᱷᱩᱛ ᱜᱮ, ᱵᱷᱩᱛ ᱜᱮ ᱪᱮᱫ ᱠᱚ, ᱵᱷᱩᱛ ᱜᱮ ᱪᱮᱫ ᱠᱚ, ᱵᱷᱩᱛ ᱜᱮ ᱠᱚ ᱪᱤᱠᱟᱹᱧ ᱠᱟᱱ ᱛᱟᱦᱮᱸᱫ᱾ ᱵᱷᱩᱛ ᱜᱮ ᱪᱮᱫ ᱠᱚ? ᱦᱮᱸ? ᱵᱷᱩᱛ ᱜᱮ ᱪᱮᱫ ᱠᱚ? ᱵᱷᱩᱛ ᱜᱮ ᱠᱚ ᱪᱤᱠᱟᱹᱧ ᱠᱟᱱ ᱛᱟᱦᱮᱸᱫ᱾